ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱱᱚᱣᱟ ᱥᱚᱱᱰᱮ ᱛᱮᱞᱟ ᱮᱯᱤᱥᱳᱰ 115 ᱨᱮ ᱥᱟᱱᱟᱢ ᱠᱚ ᱥᱟᱹᱜᱩᱱ ᱫᱟᱨᱟᱢ᱾ ᱦᱳᱭ᱾ ᱛᱮᱦᱮᱧ ᱫᱚ ᱟᱹᱞᱤᱧ ᱥᱟᱞᱟᱜ ᱛᱮ ᱵᱤᱴᱤ ᱢᱮᱱᱟᱭ ᱠᱟᱫᱮᱭᱟ, ᱵᱤᱴᱤ ᱦᱚᱸ ᱠᱚᱢᱮᱱᱴ ᱮ ᱯᱟᱲᱦᱟᱣᱟᱭ᱾ ᱥᱮ ᱪᱮᱫ ᱵᱤᱴᱤᱢ ᱞᱟᱹᱭᱮᱜᱼᱟ? ᱞᱟᱹᱭ ᱢᱮ ᱞᱟᱸᱫᱟ ᱠᱟᱛᱮᱫ᱾ ᱦᱳᱭ᱾ ᱞᱟᱹᱭ ᱢᱮ᱾ ᱦᱳᱭ᱾ ᱦᱳᱭ, ᱡᱳᱨᱛᱮ᱾ ᱦᱳᱭ᱾ ᱦᱳᱭ᱾ ᱡᱚᱦᱟᱨ ᱜᱚᱫ ᱢᱮ᱾ ᱡᱚᱦᱟᱨ ᱜᱚᱫ ᱢᱮ᱾ ᱦᱮᱸ, ᱵᱤᱴᱤ ᱦᱚᱸᱭ ᱯᱟᱲᱦᱟᱣᱟᱭ ᱛᱮᱦᱮᱧ ᱫᱚ᱾ ᱫᱮᱞᱟ ᱛᱚᱵᱮ ᱯᱩᱭᱞᱩ ᱠᱚᱢᱮᱱᱴ ᱥᱮᱱ ᱵᱚᱱ ᱥᱮᱴᱮᱨ ᱞᱮᱱ ᱜᱮ᱾ ᱵᱟᱦᱟᱫᱩᱨ ᱫᱟᱫᱟ, ᱦᱤᱞᱤᱭᱟᱜ ᱧᱩᱛᱩᱢ ᱟᱨ ᱵᱟᱵᱟ ᱚᱲᱟᱜ ᱨᱮᱱᱟᱜ ᱮᱰᱨᱮᱥ ᱟᱨ ᱦᱤᱞᱤ ᱫᱟᱹᱭ ᱛᱮᱠᱚ ᱫᱚ ᱛᱤᱱᱟᱹᱜ ᱟᱠᱚ ᱟᱨ ᱦᱤᱞᱤ ᱫᱟᱹᱭ ᱫᱚ ᱚᱠᱚᱭᱴᱟᱜ ᱠᱟᱱᱟᱭ, ᱱᱚᱣᱟ ᱠᱟᱹᱴᱤᱡ ᱮᱢ ᱵᱟᱲᱟᱭ ᱦᱚᱪᱚ ᱞᱮᱭᱟ᱾ ᱟᱹᱰᱤ ᱵᱷᱟᱹᱜᱤ ᱠᱚᱢᱮᱱᱴ ᱠᱟᱱᱟ᱾ ᱟᱹᱰᱤ ᱵᱷᱟᱹᱜᱤ᱾ ᱢᱟᱱᱮ ᱦᱤᱞᱤᱭᱟᱜ ᱧᱩᱛᱩᱢ, ᱯᱩᱭᱞᱩ ᱫᱚ ᱦᱟᱸᱜ ᱦᱤᱞᱤᱭᱟᱜ ᱧᱩᱛᱩᱢ ᱠᱚ ᱞᱟᱹᱭ ᱠᱟᱜᱼᱟ᱾ ᱢᱟ ᱧᱩᱛᱩᱢ ᱟᱫᱚ ᱞᱟᱹᱭ ᱥᱚᱫᱚᱨ ᱢᱮ᱾ ᱤᱧᱟᱹᱜ ᱧᱩᱛᱩᱢ ᱫᱚ ᱨᱟᱱᱚ ᱥᱚᱨᱮᱱ᱾ ᱟᱨ ᱟᱹᱛᱩ ᱨᱮ ᱪᱤᱞᱤ ᱠᱚ ᱦᱚᱦᱚᱣᱟᱢᱟ, ᱚᱱᱟ ᱦᱚᱸ ᱞᱟᱹᱭ ᱥᱚᱫᱚᱨ ᱢᱮ᱾ ᱟᱹᱛᱩ ᱨᱮᱫᱚ ᱢᱚᱱᱥᱟ ᱢᱮᱱᱛᱮ ᱠᱚ ᱦᱚᱦᱚᱣᱟᱹᱧᱟ᱾ ᱟᱪᱪᱷᱟ, ᱟᱹᱰᱤ ᱟᱹᱰᱤ ᱥᱟᱨᱦᱟᱣ᱾ ᱛᱟᱯᱚᱨᱮ ᱵᱟᱵᱟ ᱚᱲᱟᱜ ᱨᱮᱱᱟᱜ ᱮᱰᱨᱮᱥ, ᱮᱰᱨᱮᱥ᱾ ᱥᱚᱵᱟᱱᱰᱤ᱾ ᱥᱚᱵᱟᱱᱰᱤ, ᱵᱟᱵᱟ ᱨᱮᱱᱟᱜ ᱮᱰᱨᱮᱥ ᱫᱚ ᱦᱩᱭᱩᱜ ᱠᱟᱱᱟ ᱥᱚᱵᱟᱱᱰᱤ, ᱨᱟᱥᱜᱳᱵᱤᱱᱫᱯᱩᱨ ᱵᱞᱚᱠ, ᱢᱚᱭᱩᱨᱵᱷᱚᱸᱡᱽ ᱰᱤᱥᱴ᱾ ᱟᱪᱪᱷᱟ, ᱟᱨ ᱦᱤᱞᱤ ᱛᱟᱠᱚ ᱫᱚᱠᱚ ᱛᱤᱱᱟᱹᱜ ᱦᱚᱲᱟ, ᱚᱱᱟ ᱦᱚᱸ ᱞᱟᱹᱭ ᱥᱚᱫᱚᱨ ᱢᱮ᱾ ᱟᱞᱮ ᱫᱚ ᱯᱩᱱ ᱵᱚᱭᱦᱟᱜ ᱟᱞᱮ᱾ ᱯᱩᱱ ᱵᱚᱭᱦᱟ ᱠᱚ᱾ ᱫᱟᱫᱟ ᱟᱨ ᱫᱟᱹᱭ ᱛᱟᱹᱠᱤᱱ ᱵᱟᱨ ᱦᱚᱲ᱾ ᱯᱩᱭᱞᱩ ᱫᱚ ᱪᱤᱞᱤ? ᱯᱩᱭᱞᱩ ᱫᱚ ᱫᱟᱹᱭ᱾ ᱤᱱᱟᱹ ᱯᱚᱨᱮ? ᱫᱟᱫᱟ᱾ ᱤᱱᱟᱹ ᱯᱚᱨᱮ? ᱫᱟᱹᱭ᱾ ᱤᱱᱟᱹ ᱯᱚᱨᱮ? ᱢᱟᱹᱭ᱾ ᱟᱪᱪᱷᱟ, ᱤᱧ᱾ ᱦᱤᱞᱤᱭᱟᱜ ᱱᱟᱢᱵᱟᱨ ᱴᱟ ᱫᱚ ᱛᱤᱱᱟᱹᱜ ᱥᱤᱨᱤᱭᱟᱞ ᱨᱮ? 4 ᱥᱤᱨᱤᱭᱟᱞ ᱨᱮ᱾ ᱯᱩᱱ ᱦᱚᱲ ᱵᱷᱤᱛᱤᱨ ᱠᱷᱚᱡ 4 ᱥᱤᱨᱤᱭᱟᱞ, ᱢᱮᱱᱫᱚ ᱢᱩᱪᱟᱹᱫ ᱩᱛᱟᱹᱨᱤᱡ ᱠᱟᱱᱟᱭ᱾ ᱟᱹᱰᱤ ᱟᱹᱰᱤ ᱥᱟᱨᱦᱟᱣ᱾ ᱟᱪᱪᱷᱟ, ᱥᱟᱹᱝᱠᱩ ᱢᱩᱨᱢᱩ, ᱵᱟᱦᱟᱫᱩᱨ ᱫᱟᱫᱟ ᱟᱨ ᱢᱚᱡᱽ ᱢᱚᱡᱽ ᱵᱷᱤᱰᱤᱭᱳ ᱟᱹᱜᱩᱭ ᱢᱮ, ᱢᱚᱡᱽ ᱢᱚᱡᱽ ᱵᱷᱤᱰᱤᱭᱳ᱾ ᱴᱷᱤᱠ ᱠᱟᱛᱷᱟ, ᱟᱹᱰᱤ ᱟᱹᱰᱤ ᱥᱟᱨᱦᱟᱣ᱾ ᱟᱪᱪᱷᱟ, ᱮᱢ ᱟᱨ ᱥᱚᱨᱠᱟᱨ, ᱡᱚᱦᱟᱨ ᱜᱮ ᱫᱟᱫᱟ, ᱟᱹᱰᱤ ᱱᱟᱯᱟᱭ, ᱟᱹᱰᱤ ᱱᱟᱯᱟᱭ ᱠᱤᱱ ᱞᱟᱹᱭ ᱠᱮᱜᱼᱟ᱾ ᱟᱹᱰᱤ ᱟᱹᱰᱤ ᱥᱟᱨᱦᱟᱣ᱾ ᱡᱷᱟᱞᱟᱢᱰᱤᱦᱤ ᱠᱚᱲᱟ, ᱡᱷᱟᱞᱟᱢᱰᱤᱦᱤ ᱠᱚᱲᱟ, ᱵᱟᱦᱟᱫᱩᱨ ᱫᱟ ᱟᱨ ᱦᱤᱞᱤ ᱫᱮᱵᱽᱥᱩᱱ ᱢᱮᱞᱟ ᱦᱤᱡᱩᱜ ᱟᱹᱵᱤᱱ ᱥᱮ ᱵᱟᱝᱜᱮ? ᱦᱤᱡᱩᱜ ᱠᱷᱟᱱ ᱫᱚ ᱵᱞᱚᱜ ᱵᱷᱤᱰᱤᱭᱳ ᱫᱚ ᱱᱤᱦᱟᱹᱛᱤ ᱵᱮᱱᱟᱣ ᱵᱤᱱ᱾ ᱡᱚᱦᱟᱨ ᱜᱮ᱾ ᱪᱟᱞᱟᱣ ᱞᱮᱱ ᱛᱟᱦᱮᱸᱫ ᱟᱹᱞᱤᱧ᱾ ᱪᱟᱞᱟᱣ ᱞᱮᱱᱟᱞᱤᱧ ᱢᱤᱫ ᱫᱤᱱ, ᱵᱞᱚᱜᱥ ᱵᱷᱤᱰᱤᱭᱳ ᱠᱚᱫᱚ ᱵᱟᱹᱞᱤᱧ ᱵᱮᱱᱟᱣ ᱠᱟᱜᱼᱟ, ᱟᱫᱚ ᱪᱟᱞᱟᱣ ᱮᱱᱟᱞᱤᱧ᱾ ᱟᱫᱚ ᱱᱩᱠᱤᱱ ᱦᱚᱸ ᱵᱮᱥ ᱫᱷᱟᱨᱟ ᱵᱟᱹᱠᱤᱱ ᱵᱩᱡᱷᱟᱹᱣᱮᱫ ᱛᱟᱦᱮᱸᱜᱼᱟ᱾ ᱢᱟᱱᱮ ᱯᱷᱩᱨᱛᱤ ᱵᱟᱝ ᱵᱩᱡᱷᱟᱹᱣ ᱞᱮᱱᱟ, ᱚᱱᱟ ᱠᱷᱟᱹᱛᱤᱨ ᱵᱟᱞᱮ ᱵᱮᱱᱟᱣ ᱞᱮᱜᱼᱟ ᱵᱞᱚᱜᱥ ᱵᱷᱤᱰᱤᱭᱳ ᱫᱚ᱾ ᱟᱪᱪᱷᱟ, ᱥᱩᱨᱚᱡᱽ ᱦᱟᱸᱥᱫᱟ, ᱟᱹᱰᱤ ᱥᱩᱯᱟᱨ ᱵᱟᱦᱟᱫᱩᱨ ᱫᱟᱫᱟ ᱟᱨ ᱨᱟᱱᱚ ᱦᱤᱞᱤ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱟᱞᱮ ᱯᱟᱦᱴᱟ ᱠᱷᱚᱱ᱾ ᱟᱹᱰᱤ ᱥᱩᱯᱟᱨ ᱵᱟᱦᱟᱫᱩᱨ ᱫᱟ ᱟᱨ ᱨᱟᱱᱚ ᱦᱤᱞᱤ, ᱥᱩᱨᱚᱡᱽ ᱦᱟᱸᱥᱫᱟ, ᱦᱮᱸ᱾ ᱛᱟᱯᱚᱨᱮ ᱦᱩᱭ ᱠᱟᱱᱟ ᱮᱥ ᱠᱮ ᱨᱤᱵᱷᱤᱭᱩ, ᱵᱟᱦᱟᱫᱩᱨ ᱫᱟ, ᱟᱹᱵᱤᱱ ᱫᱚ ᱟᱹᱰᱤ ᱱᱟᱯᱟᱭ ᱦᱚᱲ ᱠᱟᱱᱟ ᱵᱤᱱ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱨ ᱪᱤᱠᱟᱹᱛᱮᱞᱤᱧ ᱱᱟᱯᱟᱭ? ᱚᱱᱟ ᱥᱟᱨᱦᱟᱣ ᱫᱚ ᱵᱟᱝᱟ, ᱚᱸᱰᱮ ᱥᱠᱨᱤᱱ ᱠᱟᱹᱴᱤᱡ ᱴᱚᱪ ᱦᱚᱴᱚ ᱠᱟᱜ ᱢᱮ᱾ ᱟᱹᱰᱤ ᱟᱹᱰᱤ ᱥᱟᱨᱦᱟᱣ᱾ ᱟᱪᱪᱷᱟ᱾ ᱟᱹᱰᱤ ᱟᱹᱰᱤ ᱥᱟᱨᱦᱟᱣ᱾ ᱛᱚ ᱵᱤᱴᱤ, ᱦᱟᱯᱮ ᱠᱟᱹᱴᱩᱵ ᱟᱞᱚᱢ ᱠᱷᱟᱹᱲᱟ᱾ ᱚᱱᱟᱠᱤᱱ ᱞᱟᱹᱭ ᱠᱮᱜᱼᱟ, ᱟᱹᱰᱤ ᱱᱟᱯᱟᱭ ᱦᱚᱲ᱾ ᱛᱟᱨᱯᱚᱨᱮ ᱞᱟᱢᱨᱟᱭ ᱢᱩᱨᱢᱩ, ᱥᱟᱹᱜᱩᱱ ᱧᱤᱫᱟᱹ ᱵᱟᱦᱟᱫᱩᱨ ᱫᱟ, ᱤᱧ ᱜᱮ ᱞᱟᱢᱨᱟᱭ ᱢᱩᱨᱢᱩ, ᱛᱟᱢᱤᱞᱱᱟᱰᱩ ᱠᱷᱚᱱᱤᱧ ᱞᱟᱹᱭᱮᱜᱼᱟ, ᱛᱟᱢᱤᱞᱱᱟᱰᱩ ᱠᱷᱚᱱ ᱠᱤᱱ ᱞᱟᱹᱭ ᱠᱮᱜᱼᱟ᱾ ᱥᱟᱹᱜᱩᱱ ᱧᱤᱫᱟᱹ ᱵᱟᱝᱟ, ᱱᱤᱛᱚᱜ ᱥᱟᱹᱜᱩᱱ ᱫᱤᱱ ᱵᱮᱲᱟ ᱠᱟᱱᱟ᱾ ᱛᱟᱢᱤᱞᱱᱟᱰᱩ ᱠᱷᱚᱡ ᱠᱤᱱ ᱞᱟᱹᱭ ᱠᱮᱜᱼᱟ, ᱛᱟᱢᱤᱞᱱᱟᱰᱩ ᱠᱷᱚᱡ᱾ ᱪᱤᱠᱟᱹᱜ ᱠᱟᱱᱟ ᱞᱮ? ᱢᱚᱝᱜᱚᱞ ᱢᱩᱨᱢᱩ, ᱟᱹᱰᱤ ᱱᱟᱯᱟᱭ᱾ ᱟᱹᱰᱤ ᱟᱹᱰᱤ ᱥᱟᱨᱦᱟᱣ᱾ ᱦᱟᱱᱛᱮ, ᱦᱟᱱᱛᱮ ᱠᱚᱭᱚᱜ ᱢᱮ, ᱦᱟᱱᱛᱮ ᱠᱚᱭᱚᱜ ᱢᱮ᱾ ᱠᱚᱢᱮᱱᱴ ᱯᱮ ᱯᱟᱲᱦᱟᱣᱮᱫ ᱫᱚ ᱵᱤᱴᱤ? ᱥᱩᱨᱮᱱᱫᱨᱚ BSK, hello, hello. ᱟᱪᱪᱷᱟ, ᱴᱟᱠᱞᱩ ᱥᱤᱝ, ᱟᱹᱰᱤ ᱟᱹᱰᱤ ᱥᱟᱨᱦᱟᱣ᱾ ᱢᱟᱫᱷᱚ ᱦᱟᱸᱥᱫᱟ, ᱱᱚᱰᱮ ᱦᱟᱸᱜ, ᱵᱮᱥ ᱫᱟᱫᱟ, ᱤᱧ ᱜᱮ ᱢᱟᱫᱷᱚ ᱦᱟᱸᱥᱫᱟ, ᱟᱹᱛᱩ ᱞᱳᱣᱟᱰᱤ ᱛᱤᱨᱤᱝ ᱵᱞᱚᱠ ᱠᱷᱚᱱ᱾ ᱟᱹᱰᱤ ᱟᱹᱰᱤ ᱥᱟᱨᱦᱟᱣ᱾ ᱛᱤᱨᱤᱝ ᱵᱞᱚᱠ ᱠᱷᱚᱱ, ᱵᱤᱴᱤ, ᱞᱳᱣᱟᱰᱤ ᱛᱤᱨᱤᱝ ᱵᱞᱚᱠ ᱠᱷᱚᱱ᱾ ᱞᱳᱣᱟᱰᱤ, ᱞᱳᱣᱟᱰᱤ ᱛᱤᱨᱤᱝ ᱵᱞᱚᱠ ᱠᱷᱚᱱ᱾ ᱟᱪᱪᱷᱟ, ᱢᱟᱱᱥᱤᱝ ᱵᱞᱚᱠ, ᱱᱚᱰᱮ ᱢᱟᱱᱥᱤᱝ, ᱟᱢ ᱫᱚ ᱵᱟᱢ ᱯᱟᱲᱦᱟᱣ ᱫᱟᱲᱮᱭᱟᱜᱼᱟ, ᱦᱟᱯᱮ ᱚᱞ ᱯᱟᱲᱦᱟᱣ ᱠᱟᱹᱴᱤᱡ ᱠᱚᱢ ᱡᱩᱨᱤ ᱧᱚᱜ ᱜᱮᱭᱟᱢ᱾ ᱵᱮᱥ ᱫᱟ ᱨᱟᱱᱚ ᱦᱤᱞᱤ, ᱟᱭᱢᱟ ᱥᱟᱨᱦᱟᱣ ᱥᱟᱶᱛᱮ ᱥᱟᱹᱜᱩᱱ ᱡᱚᱦᱟᱨ, ᱵᱚᱦᱲᱟᱜᱚᱲᱟ ᱡᱷᱟᱲᱠᱷᱚᱸᱰ ᱠᱷᱚᱱ᱾ ᱟᱹᱰᱤ ᱟᱹᱰᱤ ᱥᱟᱨᱦᱟᱣ, ᱵᱚᱦᱲᱟᱜᱚᱲᱟ ᱡᱷᱟᱲᱠᱷᱚᱸᱰ ᱠᱷᱚᱱ᱾ ᱚᱱᱛᱮ ᱞᱟᱹᱭ ᱢᱮ ᱢᱟ, ᱵᱚᱦᱲᱟᱜᱚᱲᱟ ᱡᱷᱟᱲᱠᱷᱚᱸᱰ ᱠᱷᱚᱱ ᱟᱹᱰᱤ ᱟᱹᱰᱤ ᱥᱟᱨᱦᱟᱣ᱾ ᱢᱟ, ᱟᱹᱰᱤ ᱟᱹᱰᱤ ᱥᱟᱨᱦᱟᱣ᱾ ᱞᱟᱹᱭ ᱢᱮ᱾ ᱥᱟᱨᱦᱟᱣ ᱞᱟᱹᱭ ᱢᱮ, ᱥᱟᱨᱦᱟᱣ᱾ ᱥᱟᱨᱦᱟᱣ᱾ ᱚᱱᱟ ᱫᱚ ᱱᱤᱛ ᱫᱚ ᱵᱟᱝᱟ, ᱚᱲᱟᱜ ᱨᱮ ᱦᱮᱱᱟᱜᱼᱟ᱾ ᱥᱟᱨᱦᱟᱣ, ᱦᱮᱸ᱾ ᱟᱪᱪᱷᱟ, ᱞᱟᱭᱤᱵᱷ ᱨᱳᱥᱴᱟᱨ ᱚᱡᱚᱭ, ᱚᱞ ᱪᱤᱠᱤ ᱫᱚ ᱪᱮᱫᱟᱜ ᱩᱱᱟᱹᱜ ᱵᱤᱨᱳᱫᱷ ᱨᱮ, ᱟᱨ ᱡᱟᱦᱟᱸᱭ ᱠᱚ ᱵᱤᱨᱳᱫᱷᱮᱜᱼᱟ, ᱩᱱᱤ ᱫᱚ ᱪᱮᱫ ᱥᱟᱱᱛᱟᱲ ᱫᱚᱭ ᱵᱟᱝ ᱠᱟᱱᱟᱭ ᱠᱤ? ᱱᱤᱭᱟᱹ ᱦᱟᱹᱞᱤ ᱦᱟᱹᱞᱤ ᱴᱨᱮᱱᱰ ᱨᱮ ᱢᱮᱱᱟᱜᱼᱟ᱾ ᱟᱪᱪᱷᱟ, ᱟᱹᱰᱤ ᱟᱹᱰᱤ ᱥᱟᱨᱦᱟᱣ, ᱟᱹᱰᱤ ᱵᱮᱥ ᱠᱟᱛᱷᱟ ᱵᱤᱱ ᱞᱟᱹᱭ ᱥᱚᱫᱚᱨ ᱠᱮᱜᱼᱟ᱾ ᱟᱫᱚ ᱚᱞ ᱪᱤᱠᱤ ᱪᱮᱫ ᱠᱷᱟᱹᱛᱤᱨ ᱵᱚᱱ ᱵᱤᱨᱳᱫᱷᱮᱜᱼᱟ? ᱚᱱᱟ ᱨᱮᱱᱟᱜ ᱠᱟᱨᱚᱱ ᱫᱚ ᱚᱱᱮ ᱦᱟᱸᱜ ᱠᱚ ᱡᱟᱦᱟᱸ ᱛᱤᱱᱟᱹᱜ ᱠᱤᱪᱷᱩ ᱜᱟᱱ ᱠᱚ ᱵᱤᱨᱳᱫᱷᱮᱜᱼᱟ, ᱩᱱᱠᱩ ᱠᱚ ᱞᱟᱹᱭᱮᱜᱼᱟ ᱟᱱᱥᱟᱭᱮᱱᱴᱤᱯᱷᱤᱠ ᱜᱮᱭᱟ, ᱚᱱᱟ ᱠᱟᱛᱷᱟ ᱠᱚ ᱞᱟᱹᱭ ᱥᱚᱫᱚᱨ ᱠᱮᱜᱼᱟ᱾ ᱟᱫᱚ ᱚᱱᱟ ᱨᱮᱱᱟᱜ ᱦᱚᱸ ᱛᱮᱞᱟ ᱠᱚᱢᱟ ᱮᱢ ᱵᱟᱲᱟ ᱦᱩᱭ ᱟᱠᱟᱱ ᱜᱮ᱾ ᱟᱨ ᱟᱹᱰᱤ ᱜᱟᱱ ᱦᱚᱲ ᱫᱚ ᱦᱟᱸᱜ ᱵᱚᱱ ᱥᱟᱯᱳᱨᱴᱮᱜᱼᱟ, ᱛᱤᱱᱟᱹᱜ ᱜᱟᱱ ᱦᱟᱸᱜ ᱵᱚᱱ ᱵᱤᱨᱳᱫᱷᱮᱜᱼᱟ, ᱩᱱᱟᱹᱜ ᱵᱤᱨᱳᱫᱷ ᱵᱟᱭ ᱴᱷᱤᱠ ᱠᱟᱱᱟ᱾ ᱪᱮᱫᱟᱜ ᱥᱮ ᱯᱟᱲᱦᱟᱣ ᱫᱚ ᱯᱟᱲᱦᱟᱣ ᱡᱟᱭᱜᱟ ᱨᱮ, ᱨᱚᱲ ᱫᱚ ᱨᱚᱲ ᱡᱟᱭᱜᱟ ᱨᱮ, ᱥᱮ ᱵᱟᱝ? ᱡᱩᱫᱤ ᱦᱚᱸ ᱨᱚᱲ ᱦᱟᱱᱛᱮ ᱱᱟᱛᱮ ᱵᱚᱱ ᱨᱚᱲᱮᱜᱼᱟ, ᱚᱞ ᱫᱚᱵᱚᱱ ᱚᱞᱚᱜᱼᱟ ᱚᱞ ᱪᱤᱠᱤ ᱛᱮ, ᱟᱨ ᱨᱚᱲ ᱫᱚ ᱟᱯᱟᱱ ᱟᱹᱯᱤᱱᱟᱜ ᱛᱮᱵᱚᱱ ᱨᱚᱲ ᱨᱮᱦᱚᱸ ᱴᱷᱤᱠ ᱜᱮᱭᱟ᱾ ᱡᱟᱦᱟᱸ ᱞᱮᱠᱟ ᱦᱤᱱᱫᱤ ᱤᱝᱞᱤᱥ ᱛᱮᱵᱚᱱ ᱯᱟᱲᱦᱟᱜ ᱠᱟᱱᱟ, ᱟᱵᱚ ᱠᱤ ᱦᱤᱱᱫᱤ ᱤᱝᱞᱤᱥ ᱛᱮᱵᱚᱱ ᱨᱚᱯᱚᱲ ᱠᱟᱱᱟ? ᱵᱟᱝᱜᱮ᱾ ᱵᱟᱵᱚᱱ ᱨᱚᱯᱚᱲ ᱠᱟᱱᱟ, ᱥᱮ ᱥᱟᱱᱛᱟᱲ ᱛᱮᱜᱮ ᱵᱚᱱ ᱨᱚᱯᱚᱲ ᱠᱟᱱᱟ᱾ ᱯᱟᱲᱦᱟᱣ ᱢᱟ ᱥᱠᱩᱞ ᱵᱚᱱ ᱪᱟᱞᱟᱜ ᱠᱟᱱ ᱠᱷᱟᱱ ᱦᱤᱱᱫᱤ ᱛᱮᱦᱚᱸ ᱵᱚᱱ ᱯᱟᱲᱦᱟᱜᱼᱟ, ᱤᱝᱞᱤᱥ ᱛᱮᱦᱚᱸ ᱵᱚᱱ ᱯᱟᱲᱦᱟᱜᱼᱟ᱾ ᱛᱚ ᱚᱱᱠᱟ ᱜᱮ ᱠᱟᱛᱷᱟ᱾ ᱟᱪᱪᱷᱟ, ᱤᱱᱟᱹ ᱯᱚᱨᱮ ᱫᱤᱯᱚᱠ ᱠᱩᱢᱟᱨ ᱢᱩᱨᱢᱩ, ᱵᱮᱥ ᱫᱟ ᱡᱚᱦᱟᱨ ᱜᱮ ᱫᱟᱫᱟ, ᱱᱮᱛᱟᱨ ᱠᱩᱲᱤ ᱠᱚ ᱪᱮᱫ ᱠᱷᱟᱹᱛᱤᱨ ᱦᱟᱹᱱᱤ ᱱᱟᱹᱭ ᱠᱚᱲᱟ ᱥᱟᱞᱟᱜ ᱠᱚ ᱠᱟᱛᱷᱟᱜ ᱠᱟᱱᱟ? ᱱᱚᱣᱟ ᱨᱮᱭᱟᱜ ᱨᱤᱡᱚᱱ ᱫᱚ ᱪᱮᱫ ᱦᱩᱭ ᱫᱟᱲᱮᱭᱟᱜᱼᱟ? ᱯᱞᱤᱡᱽ ᱫᱟᱫᱟ ᱞᱟᱹᱭ ᱢᱮ᱾ ᱟᱹᱰᱤ ᱟᱹᱰᱤ ᱱᱟᱯᱟᱭ ᱠᱟᱛᱷᱟ, ᱟᱹᱰᱤ ᱵᱮᱥ ᱠᱟᱛᱷᱟ ᱵᱤᱱ ᱞᱟᱹᱭ ᱥᱚᱫᱚᱨ ᱠᱮᱜᱼᱟ᱾ ᱟᱹᱰᱤ ᱵᱮᱥ ᱠᱟᱛᱷᱟ᱾ ᱱᱮᱛᱟᱨ ᱠᱩᱲᱤ ᱠᱚ ᱦᱟᱹᱱᱤ ᱱᱟᱹᱭ ᱠᱚᱲᱟ ᱥᱟᱞᱟᱜ ᱪᱮᱫᱟᱜ ᱠᱚ ᱠᱟᱛᱷᱟᱜ ᱠᱟᱱᱟ? ᱠᱷᱟᱹᱞᱤ ᱠᱩᱲᱤ ᱥᱩᱢᱩᱝ ᱫᱚ ᱵᱟᱝᱟ, ᱠᱚᱲᱟ ᱦᱚᱸ ᱦᱟᱹᱱᱤ ᱱᱟᱹᱭ ᱠᱩᱲᱤ ᱥᱟᱞᱟᱜ ᱠᱚ ᱠᱟᱛᱷᱟᱜ ᱠᱟᱱᱟ᱾ ᱟᱫᱚ ᱠᱟᱛᱷᱟ ᱫᱚ ᱦᱩᱭᱩᱜ ᱠᱟᱱᱟ, ᱱᱮᱛᱟᱨᱟᱜ ᱡᱩᱜᱽ ᱨᱮ ᱱᱚᱜᱼᱚᱭ ᱡᱮ ᱢᱳᱵᱟᱭᱤᱞ ᱡᱟᱦᱟᱸ ᱛᱤᱥ ᱠᱷᱚᱱ ᱥᱮᱴᱮᱨ ᱟᱠᱟᱱᱟ ᱥᱮ, ᱵᱟᱦ ᱵᱟᱦ ᱨᱮ ᱢᱳᱵᱟᱭᱤᱞ ᱡᱩᱜᱽ, ᱢᱳᱵᱟᱭᱤᱞ ᱡᱩᱜᱽ ᱠᱷᱟᱹᱛᱤᱨ ᱠᱟᱹᱴᱤᱡ ᱦᱟᱱᱛᱮ ᱱᱟᱛᱮ ᱟᱠᱟᱱᱟ᱾ ᱠᱟᱨᱚᱱ ᱪᱮᱫᱟᱜ ᱤᱧ ᱞᱟᱹᱭᱮᱜᱼᱟ? ᱛᱚ ᱢᱳᱵᱟᱭᱤᱞ ᱡᱩᱜᱽ ᱠᱷᱟᱹᱛᱤᱨ ᱡᱮ ᱱᱚᱝᱠᱟᱜᱼᱟ ᱢᱮᱱᱛᱮ ᱚᱠᱚᱭ ᱦᱚᱸ ᱵᱟᱠᱚ ᱵᱟᱲᱟᱭ ᱞᱮᱜᱼᱟ, ᱵᱷᱟᱹᱵᱤ ᱞᱮᱜᱼᱟ ᱠᱚ ᱢᱳᱵᱟᱭᱤᱞ ᱛᱮᱫᱚ ᱨᱚᱯᱚᱲ ᱥᱩᱵᱤᱫᱷᱟᱜᱼᱟ᱾ ᱜᱷᱚᱨ ᱜᱷᱚᱨ ᱢᱳᱵᱟᱭᱤᱞ, ᱚᱲᱟᱜ ᱦᱚᱲᱚ ᱦᱚᱲᱚ ᱢᱳᱵᱟᱭᱤᱞ᱾ ᱡᱮ ᱢᱳᱵᱟᱭᱤᱞ ᱛᱮ ᱨᱚᱯᱚᱲ ᱥᱩᱵᱤᱫᱷᱟ ᱢᱟᱱᱮ ᱡᱷᱚᱛᱚ ᱡᱟᱭᱜᱟ ᱨᱮᱜᱮ ᱥᱩᱵᱤᱫᱷᱟᱜᱼᱟ, ᱚᱱᱟ ᱵᱟᱠᱚ ᱵᱟᱲᱟᱭ ᱞᱮᱜᱼᱟ᱾ ᱢᱟᱱᱮ ᱱᱚᱜᱼᱚᱭ ᱡᱮ ᱫᱩᱞᱟᱹᱲ ᱴᱟ ᱥᱩᱵᱤᱫᱷᱟᱭᱮᱱᱟ, ᱥᱟᱥᱛᱟᱭᱮᱱᱟ ᱢᱳᱵᱟᱭᱤᱞ ᱠᱷᱟᱹᱛᱤᱨ᱾ ᱥᱮᱫᱟᱭ ᱫᱚ ᱟᱹᱰᱤ ᱥᱚᱛᱚ ᱛᱟᱦᱮᱸ ᱠᱟᱱᱟ ᱠᱚ ᱞᱟᱹᱭᱟ, ᱥᱟᱹᱨᱤ ᱛᱟᱦᱮᱸ ᱠᱟᱱᱟ᱾ ᱫᱚᱝ ᱞᱟᱜᱽᱬᱮ ᱟᱠᱷᱲᱟ ᱨᱮ ᱡᱟᱦᱟᱸᱭ ᱠᱩᱲᱤᱢ ᱧᱮᱞ ᱠᱮᱫᱮᱭᱟ, ᱦᱟᱭ ᱦᱮᱞᱳᱢ ᱢᱮᱛᱟ ᱫᱮᱭᱟ, ᱠᱟᱹᱴᱤᱡ ᱦᱟᱸᱜ ᱢᱮᱛᱟ ᱫᱮᱭᱟᱢ ᱧᱮᱯᱮᱞ ᱦᱩᱭᱩᱜᱼᱟ, ᱛᱤᱥᱮᱢ ᱧᱮᱯᱮᱞᱟ? ᱟᱯᱮ ᱴᱷᱮᱡ ᱛᱤᱥ ᱛᱟᱨ ᱟᱠᱷᱲᱟ ᱦᱟᱸᱜ ᱤᱱ ᱦᱤᱞᱳᱜ᱾ ᱵᱟᱠᱷᱟᱡ ᱚᱱᱟ ᱠᱩᱲᱤ ᱟᱹᱛᱩ ᱨᱮ, ᱤᱥ, ᱦᱮᱸ, ᱚᱱᱟ ᱠᱩᱲᱤ ᱟᱹᱛᱩ ᱨᱮ ᱛᱤᱥ ᱦᱟᱸᱜ ᱤᱱ ᱦᱤᱞᱳᱜ ᱩᱛᱟᱹᱨᱮᱢ ᱪᱟᱞᱟᱜ ᱠᱟᱱᱟ? ᱫᱚᱨᱠᱟᱨ ᱯᱟᱲᱟᱜᱼᱟ 1 ᱪᱟᱸᱫᱚ ᱞᱟᱜᱟᱣ ᱢᱮᱭᱟ, 2 ᱪᱟᱸᱫᱚ᱾ ᱵᱟᱠᱷᱟᱡ ᱡᱟᱦᱟᱸ ᱛᱤᱥ ᱦᱟᱸᱜ ᱦᱟᱴ ᱯᱟᱛᱟ ᱠᱚᱨᱮᱢ ᱧᱮᱯᱮᱞ ᱜᱚᱫ ᱱᱟ, ᱤᱱᱟᱹᱜᱮ᱾ ᱠᱤᱱᱛᱩ ᱟᱨ ᱢᱟ ᱨᱚᱯᱚᱲ ᱢᱟ ᱵᱟᱝᱟ, ᱤᱱᱟᱹᱜᱮ ᱡᱟᱦᱟᱸᱢ ᱨᱚᱯᱚᱲᱮᱱᱟ᱾ ᱟᱨᱦᱚᱸ ᱡᱩᱫᱤ ᱠᱷᱟᱹᱱᱰᱤᱭᱟᱹ ᱢᱟᱹᱱᱰᱤᱭᱟᱹᱢ ᱨᱚᱯᱚᱲ ᱟᱠᱟᱱᱟ, ᱟᱨᱦᱚᱸ ᱫᱩᱥᱨᱟᱹᱢ ᱛᱟᱺᱜᱤᱭᱮᱭᱟ ᱟᱨ ᱵᱚᱨᱥᱮ᱾ ᱤᱱᱟᱹ ᱯᱚᱨᱮ ᱫᱩᱥᱨᱟᱹ ᱨᱚᱯᱚᱲ, ᱦᱟᱱᱮ ᱩᱱ ᱡᱚᱠᱷᱚᱡ ᱤᱧ ᱨᱚᱯᱚᱲ ᱞᱮᱫ ᱢᱮ ᱫᱚ, ᱚᱱᱮ ᱚᱱᱠᱟ᱾ ᱱᱮᱛᱟᱨ ᱫᱚ ᱥᱟᱥᱛᱟ ᱪᱟᱵᱟᱭᱮᱱᱟ ᱫᱩᱞᱟᱹᱲ᱾ ᱠᱚᱞᱮᱡᱮᱢ ᱪᱟᱞᱟᱣᱮᱱᱟ, ᱚᱸᱰᱮ ᱦᱚᱸ ᱫᱩᱞᱟᱹᱲ᱾ ᱚᱲᱟᱜ ᱨᱮ ᱛᱟᱦᱮᱸ ᱛᱩᱞᱩᱡ ᱚᱠᱚᱭ ᱚᱞ ᱯᱟᱲᱦᱟᱣ ᱵᱟᱝ ᱵᱟᱞᱟ ᱦᱚᱸ ᱡᱩᱫᱤ ᱢᱳᱵᱟᱭᱤᱞᱮ ᱥᱟᱵᱮ, ᱠᱟᱹᱢᱤ ᱪᱟᱞᱟᱜ ᱠᱟᱱᱟᱭ, ᱚᱸᱰᱮ ᱦᱚᱸ ᱱᱚᱢᱵᱚᱨᱮᱢ ᱠᱚᱭ ᱠᱮᱫᱮᱭᱟ᱾ ᱥᱟᱥᱛᱟᱭᱮᱱᱟ ᱠᱚ, ᱦᱟᱭ ᱦᱮᱞᱳ ᱦᱮᱡ ᱠᱟᱛᱮᱫ ᱚᱲᱟᱜ ᱠᱷᱚᱱ ᱜᱮᱢ ᱯᱷᱳᱱ ᱟᱫᱮᱭᱟ, ᱟᱨ ᱟᱹᱰᱤ ᱡᱳᱨᱤᱧ ᱠᱩᱥᱤᱭᱟᱢ ᱠᱟᱱᱟ, ᱯᱨᱚᱯᱳᱡᱽ ᱪᱮᱛᱟᱱ ᱯᱨᱚᱯᱳᱡᱽ᱾ ᱢᱟᱱᱮ ᱪᱮᱫ ᱦᱚᱸ ᱢᱳᱵᱟᱭᱤᱞ ᱛᱮᱜᱮ ᱡᱷᱚᱛᱚᱣᱟᱜ ᱜᱟᱱ ᱮᱱᱟ᱾ ᱦᱟᱱᱛᱮ ᱱᱟᱛᱮ ᱟᱫᱚ ᱪᱮᱫ ᱦᱚᱸ ᱞᱟᱹᱭ ᱵᱟᱝᱟ, ᱯᱨᱚᱯᱳᱡᱽ ᱪᱮᱛᱟᱱ ᱯᱨᱚᱯᱳᱡᱽ, ᱛᱟᱯᱚᱨᱮ ᱧᱮᱯᱮᱞᱚᱜ, ᱧᱮᱯᱮᱞ ᱯᱚᱨᱮ ᱦᱟᱸᱰᱮ ᱴᱷᱮᱡ ᱫᱩᱞᱟᱹᱲ ᱪᱟᱠᱷᱟ, ᱱᱟᱹᱭ ᱴᱷᱮᱡ ᱫᱩᱞᱟᱹᱲ ᱪᱟᱠᱷᱟ, ᱠᱩᱥᱤ ᱜᱮᱠᱚ ᱵᱩᱡᱷᱟᱹᱣ ᱠᱮᱜᱼᱟ ᱠᱩᱲᱤ ᱠᱚᱦᱚᱸ, ᱠᱚᱲᱟ ᱠᱚᱦᱚᱸ ᱨᱟᱹᱥᱠᱟᱹ ᱜᱮᱠᱚ ᱵᱩᱡᱷᱟᱹᱣᱮᱜᱼᱟ᱾ ᱚᱱᱟ ᱠᱷᱟᱹᱛᱤᱨ ᱥᱟᱥᱛᱟ ᱪᱟᱵᱟᱭᱮᱱᱟ᱾ ᱯᱟᱹᱛᱭᱟᱹᱧ ᱯᱮ ᱵᱟᱯᱮ ᱯᱟᱹᱛᱭᱟᱹᱧ ᱯᱮ, ᱢᱳᱵᱟᱭᱤᱞ ᱠᱷᱟᱹᱛᱤᱨ ᱥᱟᱥᱛᱟ ᱟᱠᱟᱱᱟ᱾ ᱨᱤᱭᱮᱞ ᱠᱟᱛᱷᱟ, ᱥᱟᱹᱨᱤ ᱠᱟᱛᱷᱟ ᱫᱚ ᱱᱚᱣᱟ ᱠᱟᱱᱟ᱾ ᱦᱳᱭ, ᱫᱩᱞᱟᱹᱲ ᱫᱚ ᱢᱳᱵᱟᱭᱤᱞ ᱠᱷᱟᱹᱛᱤᱨ ᱥᱟᱥᱛᱟ ᱟᱠᱟᱱᱟ᱾ ᱟᱪᱪᱷᱟ, ᱪᱤᱱᱛᱟᱹᱢᱚᱬᱤ ᱥᱚᱨᱮᱱ, ᱟᱹᱰᱤ ᱱᱟᱯᱟᱭ, ᱟᱹᱰᱤ ᱟᱹᱰᱤ ᱥᱟᱨᱦᱟᱣ᱾ ᱞᱚᱠᱷᱚᱱ ᱛᱤᱨᱭᱟᱹ, ᱵᱮᱥ ᱫᱟ, ᱨᱟᱹᱯᱩᱫ ᱠᱟᱴᱟ ᱨᱮ ᱦᱤᱨᱳ ᱡᱚᱴᱟ, ᱱᱚᱣᱟ ᱧᱩᱛᱩᱢ ᱛᱮ ᱠᱚᱢᱮᱰᱤ ᱟᱹᱜᱩᱭ ᱵᱤᱱ᱾ ᱨᱟᱹᱯᱩᱫ ᱠᱟᱴᱟ ᱨᱮ ᱦᱤᱨᱳ ᱡᱚᱴᱟ᱾ ᱨᱟᱹᱯᱩᱫ ᱠᱟᱴᱟ ᱨᱮ ᱦᱤᱨᱳ ᱡᱚᱴᱟ᱾ ᱟᱪᱪᱷᱟ, ᱟᱪᱪᱷᱟ, ᱴᱷᱤᱠ ᱜᱮᱭᱟ᱾ ᱟᱪᱪᱷᱟ, ᱨᱚᱜᱷᱩᱱᱟᱛᱷ ᱴᱩᱰᱩ, ᱦᱮᱸ, ᱥᱟᱹᱜᱩᱱ ᱥᱤᱸᱜᱟᱹᱲ ᱵᱮᱥ ᱫᱟ, ᱥᱟᱹᱜᱩᱱ ᱥᱤᱸᱜᱟᱹᱲ᱾ ᱟᱹᱰᱤ ᱟᱹᱰᱤ ᱥᱟᱨᱦᱟᱣ᱾ ᱡᱟᱹᱲ ᱡᱷᱟᱨᱱᱟ ᱚᱯᱷᱤᱥᱤᱭᱟᱞ᱾ ᱵᱟᱦᱟᱫᱩᱨ ᱫᱟ, ᱡᱚᱦᱟᱨ ᱜᱮ᱾ ᱵᱟᱦᱟ ᱯᱚᱨᱚᱵᱽ ᱨᱮ ᱫᱚ ᱪᱮᱫᱟᱜ ᱵᱚᱱ ᱫᱩᱯᱩᱞᱟ? I am from Odisha, Mayurbhanj, Kusmi block ᱠᱷᱚᱱ᱾ ᱪᱮᱫᱟᱜ ᱵᱚᱱ ᱫᱩᱯᱩᱞᱟ? ᱚᱱᱟ ᱢᱟ ᱚᱱᱮ ᱵᱚᱱ ᱞᱟᱹᱭ ᱠᱮᱫ ᱠᱟᱛᱷᱟ, ᱟᱵᱚ ᱡᱟᱦᱟᱸ ᱛᱤᱱᱟᱹᱜ ᱜᱮ ᱠᱟᱞᱪᱟᱨ ᱟᱵᱚ ᱵᱷᱤᱛᱤᱨ ᱨᱮ ᱦᱮᱱᱟᱜᱼᱟ, ᱚᱱᱟ ᱫᱚ ᱟᱸᱡᱚᱢ ᱟᱸᱡᱚᱢ ᱛᱮᱜᱮ ᱵᱚᱱ ᱴᱷᱤᱠᱟᱹ ᱵᱟᱲᱟ ᱠᱟᱜᱼᱟ᱾ ᱡᱟᱦᱟᱸ ᱵᱚᱱ ᱟᱸᱡᱚᱢ ᱟᱹᱜᱩᱭᱮᱫᱼᱟ, ᱪᱮᱫᱟᱜ ᱵᱚᱱ, ᱫᱩᱯᱩᱞ ᱟᱹᱜᱩᱭᱮᱫᱼᱟ ᱠᱚ, ᱫᱩᱞᱮᱫᱼᱟ ᱠᱚ᱾ ᱟᱫᱚ ᱠᱷᱩᱵ ᱠᱚᱢ ᱦᱟᱲᱟᱢ ᱠᱚᱜᱮ ᱨᱤᱭᱮᱞ ᱠᱟᱛᱷᱟ ᱫᱚ ᱦᱚᱸᱠᱚ ᱵᱟᱰᱟᱭᱟ, ᱠᱷᱩᱵ ᱠᱚᱢ᱾ ᱚᱠᱟ ᱠᱚᱨᱮᱱ ᱛᱟᱨ ᱵᱟᱠᱷᱟᱡ ᱢᱮᱠᱥᱤᱢᱟᱢ ᱡᱟᱭᱜᱟ ᱠᱚᱨᱮᱱ ᱫᱚ ᱚᱠᱚᱭ ᱠᱚ ᱛᱟᱨ ᱩᱱᱟᱹᱜ ᱠᱟᱛᱷᱟ ᱫᱚ ᱵᱟᱠᱚ ᱵᱟᱰᱟᱭᱟ᱾ ᱩᱱᱠᱩ ᱠᱩᱞᱤ ᱠᱚ ᱠᱷᱟᱱ ᱪᱮᱫᱟᱜ ᱠᱚ ᱫᱩᱯᱩᱞᱚᱜᱼᱟ, ᱩᱱᱠᱩ ᱠᱚ ᱞᱟᱹᱭᱟ, "ᱤᱧ ᱥᱮᱫᱟᱭ ᱠᱷᱚᱱᱤᱧ ᱧᱮᱞ ᱟᱹᱜᱩ ᱠᱟᱜ ᱠᱚᱣᱟ, ᱫᱩᱯᱩᱞᱚᱜ ᱠᱟᱱᱟ ᱠᱚ, ᱚᱱᱟ ᱠᱷᱟᱹᱛᱤᱨ ᱟᱵᱚ ᱦᱚᱸᱵᱚᱱ ᱫᱩᱯᱩᱞᱚᱜ ᱠᱟᱱᱟ", ᱱᱚᱜᱼᱚᱭ ᱱᱚᱝᱠᱟ ᱮᱱᱥᱚᱨ ᱠᱚ ᱮᱢᱟ᱾ ᱛᱚ ᱟᱵᱚᱣᱟᱜ ᱡᱩᱣᱟᱹᱱ ᱠᱚᱣᱟᱜ ᱦᱚᱸ ᱤᱱᱟᱹ ᱠᱚ ᱮᱱᱥᱚᱨ ᱜᱮ, ᱥᱮᱫᱟᱭ ᱠᱷᱚᱱ ᱵᱚᱱ ᱧᱮᱞ ᱟᱹᱜᱩ ᱠᱟᱜ ᱠᱚᱣᱟ, ᱚᱱᱟ ᱠᱷᱟᱹᱛᱤᱨ ᱵᱚᱱ ᱫᱩᱯᱩᱞᱚᱜ ᱠᱟᱱᱟ᱾ ᱢᱮᱱᱠᱷᱟᱱ ᱱᱚᱣᱟ ᱫᱚ ᱨᱤᱭᱮᱞ ᱢᱟᱱᱮ ᱮᱱᱥᱚᱨ ᱫᱚ ᱵᱟᱝ ᱠᱟᱱᱟ᱾ ᱥᱟᱹᱨᱤ ᱨᱮᱫᱚ ᱚᱠᱚᱭ ᱞᱟᱹᱭ ᱫᱟᱲᱮᱭᱟᱜᱼᱟ? ᱩᱱᱤ ᱟᱹᱰᱤ ᱥᱮᱫᱟᱭ ᱯᱩᱨᱩᱫᱷᱩᱞ ᱦᱚᱲ ᱠᱚ ᱡᱟᱦᱟᱸᱭ ᱠᱚᱠᱚ ᱛᱟᱦᱮᱸ ᱠᱚᱜᱼᱟ, ᱡᱟᱦᱟᱸᱭ ᱠᱚ ᱚᱱᱟ ᱵᱟᱨᱮᱛᱮ ᱵᱷᱟᱹᱜᱤ ᱴᱷᱤᱠ ᱠᱚ ᱵᱟᱲᱟᱭᱟ, ᱩᱱᱠᱩ ᱠᱚ ᱞᱟᱹᱭ ᱫᱟᱲᱮᱭᱟᱜᱼᱟ᱾ ᱡᱟᱦᱟᱸᱭ ᱠᱚ ᱱᱚᱣᱟ ᱠᱩᱠᱞᱤ ᱨᱮᱱᱟᱜ ᱛᱮᱞᱟ ᱵᱚᱱ ᱵᱟᱲᱟᱭᱟ, ᱠᱚᱢᱮᱱᱴ ᱛᱟᱵᱚᱱ ᱯᱮ, ᱡᱩᱫᱤ ᱥᱟᱹᱨᱤ ᱜᱮᱯᱮ ᱵᱟᱲᱟᱭ ᱠᱷᱟᱱ᱾ ᱟᱹᱞᱤᱧ ᱱᱚᱣᱟ ᱥᱟᱶᱛᱟ ᱪᱮᱛᱟᱱ ᱨᱮᱱᱟᱜ ᱱᱚᱜᱼᱚ ᱱᱚᱝᱠᱟᱱᱟᱜ ᱠᱟᱛᱷᱟ ᱠᱚᱨᱮᱱᱟᱜ ᱛᱮᱞᱟ ᱫᱚ ᱟᱹᱰᱤ ᱰᱷᱮᱨ ᱫᱚ ᱵᱟᱹᱞᱤᱧ ᱮᱢᱟ, ᱠᱟᱨᱚᱱ ᱦᱩᱭᱩᱜ ᱠᱟᱱᱟ ᱦᱟᱱᱛᱮ ᱱᱟᱛᱮ ᱵᱤᱱ ᱞᱟᱹᱭᱟ, ᱠᱚᱱᱴᱨᱳᱵᱷᱟᱨᱥᱤᱭᱟ᱾ ᱠᱟᱛᱷᱟ ᱦᱩᱭᱩᱜ ᱠᱟᱱᱟ ᱚᱱᱟ᱾ ᱟᱪᱪᱷᱟ, ᱛᱚᱜᱨᱟᱢ ᱥᱚᱢᱵᱟᱫ, ᱵᱮᱥ ᱜᱚᱢᱠᱮ ᱡᱚᱦᱟᱨ᱾ ᱪᱟᱹᱠᱨᱤ ᱵᱤᱥᱚᱭ ᱛᱮ ᱵᱮᱱᱟᱣ ᱞᱮᱫᱼᱟ, ᱚᱱᱟ ᱵᱷᱤᱰᱤᱭᱳ ᱵᱮᱱᱟᱣ ᱠᱟᱛᱮ ᱟᱲᱟᱜ ᱠᱟᱜ ᱢᱮ᱾ ᱛᱚᱜᱨᱟᱢ ᱥᱚᱢᱵᱟᱫ ᱵᱞᱚᱜ ᱵᱷᱤᱰᱤᱭᱳ ᱛᱮ ᱪᱮᱫ ᱵᱤᱱ ᱞᱟᱹᱭᱟ? ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱟᱪᱪᱷᱟ, ᱛᱚᱜᱨᱟᱢ ᱥᱚᱢᱵᱟᱫ, ᱵᱮᱥ ᱜᱚᱢᱠᱮ, ᱵᱷᱤᱰᱤᱭᱳ ᱚᱱᱟ ᱫᱚ ᱵᱮᱱᱟᱣ ᱢᱮ᱾ ᱟᱹᱰᱤ ᱟᱹᱰᱤ ᱥᱟᱨᱦᱟᱣ᱾ ᱥᱤᱵᱞᱟᱞ ᱦᱮᱢᱵᱨᱚᱢ ᱱᱩᱠᱩ ᱡᱷᱟᱲᱠᱷᱚᱸᱰ ᱟᱹᱛᱩ ᱠᱷᱚᱱ ᱵᱚᱨᱥᱟ ᱠᱚᱸᱰᱮ ᱵᱟᱦᱟᱫᱩᱨ ᱫᱟ ᱠᱚᱢᱮᱱᱴ ᱫᱚ ᱡᱚᱛᱚ ᱠᱚᱢᱮᱰᱤ ᱵᱷᱤᱰᱤᱭᱳ ᱨᱮ ᱥᱮᱴᱮᱨᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱵᱤᱴᱤ ᱫᱚ ᱚᱠᱟ ᱨᱮᱭᱟᱜ ᱵᱤᱴᱤ ᱵᱟᱝ ᱠᱟᱱ, ᱯᱷᱮᱠ ᱜᱮ ᱵᱩᱡᱷᱟᱹᱜ ᱠᱟᱱᱟ᱾ ᱵᱤᱴᱤ ᱫᱚ ᱚᱠᱟᱭᱮᱱᱟᱭ? ᱵᱤᱴᱤ ᱵᱟᱝᱠᱷᱟᱱ ᱯᱷᱮᱠ ᱜᱮ ᱵᱩᱡᱷᱟᱹᱜ ᱠᱟᱱᱟ᱾ ᱢᱟ ᱵᱤᱴᱤ, ᱵᱤᱴᱤ, ᱟᱢᱟᱜ ᱠᱟᱛᱷᱟ ᱥᱮᱴᱮᱨ ᱮᱱᱟ, ᱦᱟᱸᱰᱮ ᱞᱟᱹᱭ ᱟᱠᱚᱢ᱾ ᱚᱸᱰᱮ ᱞᱟᱹᱭ ᱟᱠᱚᱢ, ᱠᱟᱹᱴᱤᱡ ᱚᱱᱟ ᱠᱟᱹᱴᱤᱡ ᱤᱭᱟᱹ ᱜᱚᱫ ᱠᱟᱜ ᱢᱮᱥᱮ᱾ ᱠᱟᱹᱴᱤᱡ ᱛᱟᱞᱟᱝ ᱵᱷᱤᱡᱤᱵᱤᱞᱤᱴᱤ ᱵᱷᱟᱹᱜᱤ ᱧᱚᱜ ᱠᱞᱤᱭᱟᱨ ᱫᱷᱟᱨᱟ᱾ ᱵᱟᱥ, ᱢᱟ ᱵᱤᱴᱤ, ᱢᱟ ᱞᱟᱹᱭ ᱟᱠᱚᱢ, ᱟᱢ ᱵᱟᱝᱠᱷᱟᱱ ᱤᱧ ᱞᱟᱹᱭ ᱢᱮ, ᱤᱧ ᱵᱟᱝᱠᱷᱟᱱ, ᱤᱧ ᱵᱟᱝᱠᱷᱟᱱ ᱟᱯᱮ ᱵᱮᱥ ᱵᱟᱯᱮ ᱵᱩᱡᱟ, ᱵᱮᱥ ᱵᱟᱯᱮ ᱵᱩᱡᱷᱟᱹᱣᱮᱜᱼᱟ᱾ ᱱᱟᱛᱮ ᱞᱟᱹᱭ ᱠᱟᱛᱮ ᱵᱩᱡᱷᱟᱹᱣᱮᱜᱼᱟ᱾ ᱚᱱᱠᱟ ᱞᱟᱹᱭ ᱢᱮ, ᱵᱟᱯᱮ ᱵᱩᱡᱷᱟᱹᱣᱮᱜᱼᱟ᱾ ᱵᱮᱥ ᱵᱟᱯᱮ ᱵᱩᱡᱷᱟᱹᱣᱮᱜᱼᱟ, ᱞᱟᱹᱭ ᱢᱮ᱾ ᱵᱩᱡᱷᱟᱹᱣᱮᱜᱼᱟ᱾ ᱞᱟᱸᱫᱟ ᱜᱚᱫ ᱠᱟᱜ᱾ ᱦᱟᱸᱰᱮ ᱠᱚᱭᱚᱜ ᱠᱟᱛᱮ ᱵᱷᱤᱞᱤᱭᱟᱱ ᱞᱮᱠᱟ, ᱦᱮᱸ? ᱦᱩ, ᱦᱩ, ᱦᱟ, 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 ᱦᱟ᱾ ᱢᱟ᱾ ᱞᱟᱸᱫᱟᱭ ᱢᱮ᱾ ᱞᱟᱸᱫᱟᱭ ᱢᱮ᱾ ᱦᱮᱸ, ᱟᱨ ᱫᱚᱥᱨᱟ᱾ ᱦᱩ᱾ ᱦᱮᱸ, ᱵᱟᱨ ᱯᱮ ᱫᱷᱟᱣ᱾ ᱦᱟ, ᱦᱩ ᱫᱚ ᱵᱟᱝᱟ᱾ ᱦᱩ, ᱦᱟ, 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 ᱦᱟ᱾ ᱚᱱᱠᱟ᱾ ᱪᱚᱞᱚ, ᱪᱚᱞᱚ᱾ ᱛᱟᱨᱯᱚᱨᱮ ᱚᱱᱛᱮ ᱠᱚᱭᱚᱜ ᱛᱮ, ᱠᱚᱭᱚᱜ ᱛᱮ, ᱡᱚᱦᱟᱨ ᱜᱮ᱾ ᱢᱟ᱾ ᱢᱟ, ᱢᱟ, ᱟᱨ ᱦᱟᱱᱛᱮ, ᱦᱟᱱᱛᱮ, ᱦᱟᱱᱛᱮ ᱡᱚᱦᱟᱨ᱾ ᱦᱟᱱᱛᱮ ᱡᱚᱦᱟᱨ, ᱦᱟᱱᱛᱮ ᱡᱚᱦᱟᱨ ᱢᱮ᱾ ᱡᱚᱦᱟᱨ ᱢᱮ, ᱮᱱᱟᱝ ᱵᱷᱤᱰᱤᱭᱳ ᱵᱮᱱᱟᱣ ᱞᱟᱹᱭ ᱠᱮᱜᱼᱟ ᱥᱮ? ᱵᱟᱹᱞᱤᱧ ᱢᱮᱥᱟ ᱢᱮᱭᱟ ᱦᱟᱸᱜ ᱵᱟᱠᱷᱟᱡ᱾ ᱡᱚᱦᱟᱨ ᱢᱮ᱾ ᱚᱲᱟᱜ ᱪᱟᱞᱟᱜ ᱢᱮ ᱫᱩ᱾ ᱡᱚᱦᱟᱨ, ᱦᱮᱸ᱾ ᱡᱚᱦᱟᱨ᱾ ᱞᱟᱸᱫᱟ ᱜᱚᱫ ᱠᱟᱜ ᱢᱮ᱾ ᱡᱚᱦᱟᱨ᱾ ᱦᱮᱸ᱾ ᱚᱱᱠᱟ ᱜᱚᱫ ᱠᱟᱜ ᱢᱮ᱾ ᱵᱮᱥ ᱨᱮᱜᱮ ᱛᱟᱦᱮᱸ ᱠᱚᱜ ᱯᱮ᱾ ᱵᱮᱥ, ᱵᱮᱥ, ᱞᱟᱹᱭ ᱢᱮ, ᱵᱮᱥ ᱨᱮᱜᱮ ᱛᱟᱦᱮᱸ ᱠᱚᱜ ᱯᱮ᱾ ᱚ, ᱵᱮᱥ ᱨᱮᱜᱮ ᱛᱟᱦᱮᱸ ᱠᱚᱜ ᱯᱮ᱾ ᱚ᱾ ᱵᱮᱥ ᱞᱮᱠᱟ ᱨᱚᱲ ᱟᱠᱚ ᱢᱮ᱾ ᱵᱮᱥ ᱨᱮ ᱞᱮᱠᱟ ᱨᱚᱲ ᱟᱠᱚ, ᱚᱠᱟ ᱞᱮᱠᱟ ᱚᱱᱠᱟ ᱫᱚᱢ ᱨᱚᱲ ᱟᱠᱚ ᱠᱟᱱᱟ ᱢᱟᱥᱮ? ᱚᱠᱟ ᱞᱮᱠᱟᱢ ᱨᱚᱲ ᱟᱠᱚ ᱠᱟᱱᱟ? ᱟᱪᱪᱷᱟ, ᱦᱮᱸ, ᱛᱟᱨᱯᱚᱨᱮ ᱱᱚᱰᱮ ᱟᱨ ᱠᱟᱹᱡ ᱠᱚᱢᱮᱱᱴ ᱦᱮᱱᱟᱜ ᱜᱮᱭᱟ᱾ ᱵᱤᱴᱤ ᱫᱚ ᱫᱚᱢᱮ ᱪᱚᱨᱚᱠ ᱜᱮᱭᱟᱭ, ᱟᱹᱰᱤ ᱟᱹᱰᱤ ᱥᱟᱨᱦᱟᱣ, ᱟᱹᱰᱤ ᱟᱹᱰᱤ᱾ ᱵᱤᱴᱤ, ᱱᱚᱝᱠᱟᱭ ᱢᱮᱥᱮ, ᱵᱤᱴᱤ, ᱱᱚᱝᱠᱟ᱾ ᱱᱚᱝᱠᱟ ᱥᱩᱯᱟᱨ᱾ Super, super. ᱟᱢ ᱦᱚᱸ ᱞᱟᱹᱭ ᱢᱮ, ᱟᱯᱮ ᱦᱚᱸ ᱪᱚᱨᱚᱠ ᱜᱮᱭᱟ ᱯᱮ᱾ ᱟᱯᱮ ᱦᱚᱸ ᱪᱚᱠ᱾ ᱵᱟᱭ ᱜᱟᱱ ᱠᱟᱜᱼᱟ, ᱦᱟᱯᱮ, ᱫᱮ, ᱴᱷᱤᱠ᱾ ᱱᱚᱝᱠᱟᱭ ᱢᱮ᱾ ᱱᱚᱝᱠᱟ᱾ ᱱᱚᱣᱟ, ᱱᱚᱣᱟ᱾ ᱥᱩᱯᱟᱨ᱾ ᱦᱮᱸ, ᱱᱚᱰᱮ ᱫᱮᱠᱷᱟᱣ ᱢᱮ᱾ ᱥᱩᱯᱟᱨ᱾ ᱥᱩᱯᱟᱨ᱾ ᱟᱪᱪᱷᱟ, ᱟᱪᱪᱷᱟ, ᱦᱮᱸ, ᱜᱟᱱ ᱟᱠᱟᱱᱟ᱾ ᱟᱞᱮ ᱟᱹᱛᱩ ᱵᱟᱦᱟ ᱯᱚᱨᱚᱵᱽ 7 ᱛᱟᱹᱨᱤᱠᱷ, ᱠᱩᱥᱤᱭᱟᱵᱮᱲᱟ, ᱵᱟᱫᱟᱢ ᱯᱟᱦᱟᱲ ᱠᱷᱚᱱ ᱵᱤᱠᱨᱚᱢ ᱥᱚᱨᱮᱱ ᱛᱟᱹᱠᱤᱱ ᱠᱤᱱ ᱞᱟᱹᱭ ᱠᱮᱜᱼᱟ᱾ ᱟᱹᱰᱤ ᱟᱹᱰᱤ ᱥᱟᱨᱦᱟᱣ᱾ ᱥᱩᱢᱤᱛᱨᱟ ᱥᱚᱨᱮᱱ ᱛᱟᱹᱠᱤᱱ, ᱵᱤᱴᱤ ᱫᱚ ᱫᱚᱢᱮ ᱪᱚᱨᱚᱠᱟ, ᱵᱤᱠᱨᱚᱢ ᱥᱚᱨᱮᱱ ᱛᱟᱹᱠᱤᱱ, ᱟᱞᱮ ᱟᱹᱛᱩ ᱵᱟᱦᱟ ᱯᱚᱨᱚᱵᱽ 7 ᱛᱟᱹᱨᱤᱠᱷ᱾ 7 ᱛᱟᱹᱨᱤᱠᱷ ᱯᱚᱞᱚᱢᱮᱱᱟ, ᱛᱮᱦᱮᱧ ᱫᱚ 9 ᱛᱟᱹᱨᱤᱠᱷ ᱠᱟᱱᱟ᱾ ᱟᱹᱰᱤ ᱟᱹᱰᱤ ᱫᱩᱠ ᱨᱮᱱᱟᱜ ᱠᱟᱛᱷᱟ, ᱵᱟᱹᱞᱤᱧ ᱯᱟᱲᱦᱟᱣ ᱞᱮᱱᱟ ᱢᱟᱲᱟᱝ ᱨᱮ, ᱵᱟᱠᱷᱟᱡ ᱫᱚᱵᱚᱱ ᱴᱷᱤᱠᱟᱹ ᱫᱟᱲᱮᱭᱟᱜ ᱠᱮᱭᱟ᱾ ᱦᱩᱭᱱᱟ᱾ ᱱᱚᱛᱮ ᱠᱚᱭᱚᱜ ᱢᱮ᱾ ᱟᱨᱦᱚᱸ᱾ ᱟᱪᱪᱷᱟ᱾ ᱢᱟᱢᱟ᱾ ᱠᱮᱥᱤ ᱢᱟᱹᱡᱷᱤ, ᱟᱫ ᱵᱟᱹᱦᱩ ᱜᱤᱫᱽᱨᱟᱹ ᱫᱚᱯᱮ ᱧᱟᱢ ᱠᱮᱫᱮᱭᱟ ᱪᱮ ᱵᱟᱝ? ᱟᱪᱪᱷᱟ, ᱟᱪᱪᱷᱟ, ᱟᱫ ᱵᱟᱹᱦᱩ ᱜᱤᱫᱽᱨᱟᱹ ᱫᱚᱯᱮ ᱧᱟᱢ ᱠᱮᱫᱮᱭᱟ ᱪᱮ ᱵᱟᱝ? ᱟᱪᱪᱷᱟ᱾ ᱱᱚᱣᱟ ᱠᱟᱛᱷᱟ ᱠᱤᱱ ᱞᱟᱹᱭ ᱥᱚᱫᱚᱨ ᱠᱮᱜᱼᱟ ᱠᱮᱥᱤ ᱢᱟᱹᱡᱷᱤ, ᱫᱩᱠ ᱨᱮᱱᱟᱜ ᱠᱟᱛᱷᱟ, ᱵᱟᱞᱮ ᱧᱟᱢ ᱞᱮᱫᱮᱭᱟ᱾ ᱵᱟᱞᱮ ᱧᱟᱢ ᱞᱮᱫᱮᱭᱟ ᱢᱮᱱᱫᱚ ᱦᱩᱭ ᱠᱚᱜᱼᱟ ᱱᱚᱝᱠᱟ ᱵᱷᱟᱹᱵᱤᱜ ᱠᱟᱱᱟ ᱯᱟᱞᱮ ᱥᱩᱫᱟᱹᱭ ᱫᱤᱱ ᱵᱟᱠᱷᱨᱟ ᱮᱴᱟᱜ ᱠᱚᱨᱮ ᱥᱮᱴᱮᱞ ᱮᱱᱟᱭ ᱥᱮ ᱪᱮᱫ, ᱠᱚᱱᱯᱷᱟᱨᱢ ᱵᱟᱹᱱᱩᱜ ᱞᱮᱭᱟ, ᱟᱫᱚ ᱵᱟᱞᱮ ᱧᱟᱢ ᱞᱮᱫᱮᱭᱟ, ᱟᱫᱚ ᱵᱟᱝ ᱵᱟᱲᱟᱭᱚᱜ ᱠᱟᱱᱟ᱾ ᱟᱪᱪᱷᱟ, ᱵᱟᱵᱟ ᱮᱱᱴᱟᱨᱴᱮᱱᱢᱮᱱᱴ, BR ᱜᱚᱲᱚᱢᱵᱟ ᱦᱟᱜ ᱦᱚᱲ ᱜᱮ ᱟᱹᱰᱤ ᱟᱹᱰᱤ ᱥᱟᱨᱦᱟᱣ᱾ ᱵᱤᱴᱤ ᱫᱚ ᱟᱹᱰᱤ ᱟᱹᱰᱤ ᱩᱲᱤᱭᱟᱹ ᱮᱠᱴᱨᱮᱥ ᱩᱛᱛᱚᱢ ᱵᱟᱠᱷᱨᱟᱛᱮ ᱢᱚᱱᱮ ᱨᱟᱹᱥᱠᱟᱹ ᱦᱚᱪᱚ ᱞᱮᱠᱟ ᱢᱤᱫ ᱵᱟᱨ ᱠᱟᱛᱷᱟ ᱞᱟᱹᱭ ᱵᱤᱱ ᱤᱛᱤ᱾ ᱟᱪᱪᱷᱟ, ᱟᱪᱪᱷᱟ, ᱩᱛᱛᱚᱢ, ᱩᱲᱤᱭᱟ ᱮᱠᱴᱚᱨ ᱩᱛᱛᱚᱢ ᱵᱟᱠᱷᱨᱟᱛᱮ ᱢᱤᱫ ᱵᱟᱨ ᱠᱟᱛᱷᱟ ᱠᱤᱱ ᱞᱟᱹᱭᱮᱫ ᱜᱮᱭᱟ ᱱᱩᱠᱤᱱ, ᱠᱟᱹᱴᱤᱡ ᱢᱟᱱᱮ ᱟᱸᱡᱚᱢ ᱥᱟᱱᱟᱭᱮᱫ ᱠᱤᱱ ᱜᱮᱭᱟ᱾ ᱢᱟᱲᱟᱝ ᱫᱷᱟᱣ ᱦᱚᱸᱠᱤᱱ ᱠᱚᱢᱮᱱᱴ ᱧᱚᱜ ᱞᱮᱜᱼᱟ᱾ ᱟᱨ ᱱᱤᱭᱟᱹ ᱫᱷᱟᱣ ᱦᱚᱸ ᱚᱱᱟ ᱠᱟᱛᱷᱟ ᱠᱤᱱ ᱞᱟᱹᱭ ᱥᱚᱫᱚᱨ ᱠᱟᱜᱼᱟ, ᱱᱩᱠᱤᱱ ᱜᱮ ᱪᱮᱫ ᱪᱚᱝ ᱥᱮ ᱪᱮᱫ᱾ ᱴᱷᱤᱠ ᱜᱮᱭᱟ, ᱧᱮᱞᱟᱵᱚᱱ ᱦᱟᱸᱜ ᱢᱤᱫ ᱵᱟᱨ ᱠᱟᱛᱷᱟ᱾ ᱱᱚᱣᱟ ᱨᱮᱫᱚ ᱵᱟᱵᱚᱱ ᱞᱟᱹᱭᱟ, ᱱᱚᱣᱟ ᱨᱮᱫᱚ ᱠᱚᱢᱮᱱᱴ ᱛᱮᱫ ᱵᱚᱱ ᱯᱟᱲᱦᱟᱣᱟ᱾ ᱩᱱᱠᱤᱱ ᱵᱟᱠᱷᱨᱟᱛᱮ ᱧᱮᱞ ᱦᱩᱭᱩᱜᱼᱟ, ᱵᱷᱤᱰᱤᱭᱳ ᱢᱟ ᱦᱟᱸᱜ ᱵᱟᱹᱞᱤᱧ ᱵᱮᱱᱟᱣ ᱠᱟᱜᱼᱟ᱾ ᱴᱷᱤᱠ ᱜᱮᱭᱟ, ᱛᱚ ᱱᱮᱠᱥᱴ ᱠᱚᱢᱮᱱᱴ ᱥᱮᱱ ᱵᱚᱱ ᱥᱮᱱᱚᱜᱼᱟ᱾ ᱱᱮᱠᱥᱴ ᱠᱚᱢᱮᱱᱴ ᱟᱨ ᱢᱤᱫᱴᱟᱝ ᱵᱷᱤᱰᱤᱭᱳ ᱨᱮᱱᱟᱜ, ᱟᱨ ᱢᱤᱫᱴᱟᱝ ᱵᱷᱤᱰᱤᱭᱳ, ᱟᱨ ᱢᱤᱫᱴᱟᱝ ᱵᱷᱤᱰᱤᱭᱳ, ᱟᱨ ᱢᱤᱫᱴᱟᱝ ᱵᱷᱤᱰᱤᱭᱳ, ᱱᱚᱰᱮ ᱵᱷᱟᱹᱜᱤ ᱧᱚᱜ ᱵᱷᱤᱰᱤᱭᱳ᱾ ᱟᱪᱪᱷᱟ, ᱱᱚᱜᱼᱚᱭ ᱱᱚᱰᱮ ᱫᱤᱠᱩ ᱠᱩᱲᱤ, ᱦᱮᱸ, ᱫᱤᱠᱩ ᱠᱩᱲᱤ ᱢᱤᱫᱴᱟᱝ ᱵᱷᱟᱹᱜᱤ ᱧᱚᱜ ᱵᱷᱤᱰᱤᱭᱳ ᱥᱮᱴᱮᱨ ᱟᱠᱟᱱᱟ᱾ ᱛᱚ ᱱᱚᱣᱟ ᱫᱤᱠᱩ ᱠᱩᱲᱤ ᱵᱷᱤᱰᱤᱭᱳ ᱞᱟᱛᱟᱨ ᱨᱮ ᱡᱟᱦᱟᱸ ᱜᱮ ᱠᱚᱢᱮᱱᱴ ᱠᱚ ᱦᱟᱸᱜ ᱥᱮᱴᱮᱨ ᱟᱠᱟᱱᱟ, ᱚᱱᱟ ᱪᱮᱛᱟᱱ ᱨᱮ ᱠᱟᱹᱴᱤᱡ ᱵᱚᱱ ᱯᱟᱲᱦᱟᱣ ᱧᱚᱜᱟ᱾ ᱞᱟᱢᱨᱟᱭ ᱢᱩᱨᱢᱩ ᱛᱤᱠᱤᱱ ᱠᱤᱱ ᱞᱟᱹᱭ ᱥᱚᱫᱚᱨ ᱠᱟᱜᱼᱟ, ᱱᱟᱭᱤᱥ ᱠᱚᱢᱮᱰᱤ ᱵᱷᱤᱰᱤᱭᱳ ᱵᱟᱦᱟᱫᱩᱨ ᱜᱚᱢᱠᱮ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱟᱹᱞᱤᱧ ᱯᱟᱥᱴᱟ ᱠᱷᱚᱱ ᱦᱚᱸ᱾ ᱥᱟᱱᱛᱟᱲᱤ ᱵᱷᱤᱰᱤᱭᱳ ᱱᱚᱰᱮ ᱟᱹᱰᱤ ᱱᱟᱯᱟᱭ, ᱟᱹᱰᱤ ᱱᱟᱯᱟᱭ ᱛᱮᱫ ᱠᱤᱱ ᱚᱞ ᱠᱮᱫᱼᱟ, ᱟᱹᱰᱤ ᱟᱹᱰᱤ ᱥᱟᱨᱦᱟᱣ᱾ ᱟᱪᱪᱷᱟ, ᱞᱚᱠᱷᱢᱚᱬ ᱢᱩᱨᱢᱩ, ᱯᱩᱨᱟᱹ ᱡᱷᱟᱠᱟᱥ ᱦᱩᱭ ᱟᱠᱟᱱᱟ, ᱪᱮᱫ ᱵᱤᱱ ᱞᱟᱹᱭᱟ? ᱯᱩᱨᱟᱹ ᱡᱷᱟᱠᱟᱥ ᱦᱩᱭ ᱟᱠᱟᱱᱟ᱾ ᱟᱹᱰᱤ ᱟᱹᱰᱤ ᱥᱟᱨᱦᱟᱣ ᱟᱹᱞᱤᱧ ᱯᱟᱥᱴᱟ ᱠᱷᱚᱱ ᱦᱚᱸ᱾ ᱡᱟᱦᱳ ᱵᱤᱱ ᱠᱩᱥᱤ ᱠᱟᱜ ᱛᱮᱵᱤᱱ ᱠᱚᱢᱮᱱᱴ ᱠᱟᱜᱼᱟ᱾ ᱢᱚᱫᱷᱩ ᱥᱚᱨᱮᱱ, ᱟᱹᱰᱤ ᱟᱹᱰᱤ ᱥᱟᱨᱦᱟᱣ ᱵᱤᱭᱮᱥ ᱜᱚᱢᱠᱮ, ᱱᱚᱝᱠᱟ ᱨᱤᱭᱮᱞ ᱥᱴᱳᱨᱤ ᱥᱟᱢᱟᱝ ᱟᱹᱜᱩ ᱞᱟᱹᱜᱤᱫ, ᱟᱞᱮ ᱥᱟᱶ ᱥᱟᱱᱛᱟᱲ ᱦᱚᱲ ᱧᱮᱞ ᱢᱟ ᱟᱨ ᱵᱩᱡᱷᱟᱹᱣ ᱢᱟᱠᱚ ᱦᱟᱯᱮᱱ ᱫᱤᱱ ᱨᱮ ᱪᱮᱫ ᱦᱩᱭᱩᱜ ᱛᱟᱵᱚᱱᱟ᱾ ᱡᱚᱦᱟᱨ ᱵᱤᱭᱮᱥ ᱫᱟ, ᱢᱚᱫᱷᱩ ᱥᱚᱨᱮᱱ ᱠᱷᱚᱲᱚᱜᱽᱯᱩᱨ ᱠᱷᱚᱱ ᱠᱤᱱ ᱞᱟᱹᱭ ᱥᱚᱫᱚᱨ ᱠᱮᱜᱼᱟ᱾ ᱟᱹᱰᱤ ᱟᱹᱰᱤ ᱱᱚᱝᱠᱟ ᱨᱤᱭᱮᱞ ᱥᱴᱳᱨᱤ ᱥᱟᱢᱟᱝ ᱟᱹᱜᱩ ᱞᱟᱹᱜᱤᱫ᱾ ᱟᱪᱪᱷᱟ, ᱟᱹᱰᱤ ᱟᱹᱰᱤ ᱥᱟᱨᱦᱟᱣ ᱥᱟᱱᱟᱢ ᱠᱚᱜᱮ᱾ ᱟᱪᱪᱷᱟ, ᱱᱟᱭᱤᱥ ᱵᱨᱚᱫᱚᱨ, ᱥᱟᱨᱛᱷᱟ ᱦᱮᱢᱵᱨᱚᱢ ᱛᱟᱹᱠᱤᱱ ᱠᱤᱱ ᱞᱟᱹᱭ ᱥᱚᱫᱚᱨ ᱠᱮᱜᱼᱟ, ᱱᱟᱭᱤᱥ ᱵᱨᱚᱫᱚᱨ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱥᱚᱢᱟᱭ, ᱟᱹᱰᱤ ᱟᱹᱰᱤ ᱥᱟᱨᱦᱟᱣ ᱵᱚᱭᱦᱟ, ᱱᱚᱣᱟ ᱦᱚᱛᱮᱛᱮ ᱟᱭᱢᱟ ᱦᱚᱲ ᱠᱚ ᱵᱩᱡᱷᱟᱹᱣ ᱢᱟ᱾ ᱢᱟ ᱛᱚᱵᱮ ᱡᱚᱦᱟᱨ᱾ ᱡᱚᱦᱟᱨ ᱜᱮ᱾ ᱢᱟ ᱛᱚᱵᱮ ᱡᱚᱦᱟᱨ ᱜᱮ ᱥᱟᱱᱟᱢ ᱠᱚ, ᱟᱹᱰᱤ ᱟᱹᱰᱤ ᱥᱟᱨᱦᱟᱣ᱾ ᱱᱚᱱᱫᱤᱱᱤ ᱠᱤᱥᱠᱩ, ᱟᱹᱰᱤ ᱢᱚᱡᱽ ᱵᱷᱤᱰᱤᱭᱳ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱪᱪᱷᱟ, ᱥᱤᱵᱞᱟᱞ ᱦᱮᱢᱵᱨᱚᱢ ᱛᱟᱹᱠᱤᱱ ᱫᱤᱥᱟᱹ, ᱥᱤᱵᱞᱟᱞ ᱦᱮᱢᱵᱨᱚᱢ ᱡᱟᱢᱛᱟᱲᱟ ᱡᱷᱟᱲᱠᱷᱚᱸᱰ ᱠᱷᱚᱱ᱾ ᱡᱷᱚᱛᱚ ᱨᱮᱜᱮ ᱱᱩᱠᱤᱱ ᱟᱹᱰᱤ ᱵᱷᱟᱹᱜᱤ ᱠᱤᱱ ᱠᱚᱢᱮᱱᱴᱟ, ᱟᱹᱰᱤ ᱟᱹᱰᱤ ᱥᱟᱨᱦᱟᱣ᱾ ᱟᱹᱰᱤ ᱢᱚᱡᱽ, ᱥᱟᱱᱛᱚ ᱴᱩᱰᱩ, ᱟᱹᱰᱤ ᱢᱚᱡᱽ ᱠᱚᱢᱮᱰᱤ, ᱨᱤᱭᱮᱞ ᱥᱴᱳᱨᱤ ᱵᱟᱥᱠᱮ ᱵᱟᱹᱵᱩ, ᱟᱹᱰᱤ ᱟᱹᱰᱤ real story, heart touching video, Lilmoni Mardi, ᱟᱹᱰᱤ ᱟᱹᱰᱤ ᱥᱟᱨᱦᱟᱣ᱾ ᱨᱩᱭᱦᱟᱹ ᱢᱟᱨᱰᱤ ᱱᱚᱰᱮ ᱪᱤᱠᱤ ᱛᱮᱜᱮ ᱦᱟᱸᱜ ᱠᱤᱱ ᱠᱚᱢᱮᱱᱴ ᱠᱟᱜᱼᱟ, ᱠᱟᱹᱴᱤᱡ ᱛᱟᱞᱟᱝ ᱞᱤᱧ ᱯᱟᱲᱦᱟᱜᱼᱟ, ᱴᱟᱭᱤᱢ ᱞᱤᱧ ᱦᱟᱛᱟᱣᱟ᱾ ᱥᱮᱫᱟᱭ ᱫᱤᱠᱩ ᱜᱮ, ᱥᱮᱫᱟᱭ ᱫᱤᱠᱩ ᱜᱮ, ᱫᱤᱠᱩ, ᱥᱮᱫᱟᱭ ᱫᱤᱠᱩ ᱠᱟᱹᱢᱤ, ᱥᱮᱫᱟᱭ ᱫᱤᱠᱩᱣᱟᱜ ᱠᱟᱹᱢᱤ, ᱥᱮᱫᱟᱭ ᱫᱤᱠᱩᱣᱟᱜ ᱠᱟᱹᱢᱤ, ᱥᱮᱫᱟᱭ ᱫᱤᱠᱩᱣᱟᱜ ᱠᱟᱹᱢᱤ ᱫᱚ ᱵᱟᱝ᱾ ᱱᱩᱠᱤᱱ ᱠᱤᱱ ᱞᱟᱹᱭ ᱥᱚᱫᱚᱨ ᱠᱮᱜᱼᱟ, ᱨᱩᱭᱦᱟᱹ ᱢᱟᱨᱰᱤ ᱛᱟᱹᱠᱤᱱ, ᱥᱮᱫᱟᱭ ᱫᱤᱠᱩᱣᱟᱜ, ᱦᱟᱯᱮ, ᱚᱸᱰᱮ ᱥᱠᱨᱤᱱ ᱵᱷᱟᱹᱜᱤ ᱧᱚᱜ ᱠᱞᱤᱭᱟᱨ ᱧᱚᱜ ᱢᱮᱥᱮ᱾ ᱥᱮᱫᱟᱭ ᱫᱤᱠᱩᱣᱟᱜ ᱠᱟᱹᱢᱤ ᱱᱩᱠᱤᱱ ᱠᱤᱱ ᱞᱟᱹᱭ ᱠᱮᱜᱼᱟ, ᱨᱩᱭᱦᱟᱹ ᱢᱟᱨᱰᱤ ᱛᱟᱹᱠᱤᱱ᱾ ᱟᱫᱚ ᱱᱤᱱᱟᱹᱜ ᱠᱟᱛᱷᱟ ᱞᱤᱧ ᱞᱟᱹᱭᱟ, ᱨᱩᱭᱦᱟᱹ ᱢᱟᱨᱰᱤ ᱛᱟᱹᱠᱤᱱ ᱫᱚ ᱥᱮᱫᱟᱭ ᱱᱚᱝᱠᱟᱱ ᱥᱴᱳᱨᱤ ᱠᱤᱱ ᱧᱮᱞ ᱠᱟᱜᱼᱟ, ᱚᱱᱟ ᱠᱷᱟᱹᱛᱤᱨ ᱥᱮᱫᱟᱭ ᱫᱤᱠᱩᱣᱟᱜ ᱠᱟᱹᱢᱤ ᱠᱤᱱ ᱞᱟᱹᱭ ᱠᱮᱜᱼᱟ᱾ ᱟᱹᱰᱤ ᱟᱹᱰᱤ ᱥᱟᱨᱦᱟᱣ ᱚᱱᱟ ᱵᱟᱠᱷᱨᱟ᱾ ᱢᱮᱱᱠᱷᱟᱱ ᱱᱟᱦᱟᱜ ᱦᱚᱸ ᱱᱚᱝᱠᱟ ᱠᱟᱹᱢᱤ ᱦᱩᱭᱩᱜ ᱠᱟᱱᱟ, ᱯᱟᱞᱮ ᱦᱟᱸᱜ ᱟᱹᱵᱤᱱ ᱫᱚ ᱵᱟᱹᱵᱤᱱ ᱵᱟᱲᱟᱭ ᱜᱚᱫ ᱠᱟᱜᱼᱟ᱾ ᱟᱹᱞᱤᱧ ᱞᱤᱧ ᱞᱟᱹᱭᱟᱵᱤᱱ ᱠᱟᱱᱟ ᱨᱤᱭᱮᱞ ᱥᱴᱳᱨᱤ᱾ ᱨᱤᱭᱮᱞ ᱥᱴᱳᱨᱤ ᱞᱤᱧ ᱞᱟᱹᱭᱟᱵᱤᱱ ᱠᱟᱱᱟ᱾ ᱥᱮᱫᱟᱭ ᱢᱟ ᱵᱟᱵᱚᱱ ᱞᱟᱹᱭᱟ, ᱤᱱᱟᱹ ᱛᱤᱱᱟᱹᱜ ᱫᱤᱱᱤᱧ ᱞᱟᱹᱭᱟ, 2018 ᱢᱚᱥᱤᱭᱟ, 17 ᱢᱚᱥᱤᱭᱟ ᱫᱚ ᱥᱮᱫᱟᱭ ᱢᱟ ᱵᱟᱵᱚᱱ ᱞᱟᱹᱭᱟ᱾ ᱵᱟᱝ᱾ ᱵᱟᱵᱚᱱ ᱞᱟᱹᱭᱟ, ᱚᱱᱟ ᱢᱟ ᱥᱮᱫᱟᱭ ᱢᱟ ᱱᱮᱛᱟᱨ ᱜᱮ᱾ ᱛᱤᱱᱟᱹᱜ ᱵᱚᱨᱥᱚ? 18 ᱠᱷᱟᱱ ᱫᱚ 5, 6, 7 ᱵᱚᱨᱥᱚ ᱨᱮᱱᱟᱜ ᱠᱟᱛᱷᱟ᱾ ᱟᱹᱞᱤᱧᱟᱜ ᱮᱠᱥᱯᱤᱨᱤᱭᱮᱱᱥ, ᱟᱨ ᱮᱴᱟᱜ ᱠᱚᱣᱟᱜ ᱮᱠᱥᱯᱤᱨᱤᱭᱮᱱᱥ ᱢᱟ ᱱᱮᱛᱟᱨ ᱦᱚᱸ ᱢᱮᱱᱟᱜ ᱜᱮ᱾ ᱟᱹᱞᱤᱧᱟᱜ ᱮᱠᱥᱯᱤᱨᱤᱭᱮᱱᱥ, ᱟᱹᱞᱤᱧ ᱱᱤᱡᱮ ᱠᱷᱩᱫ ᱚᱸᱜᱮ ᱞᱤᱧ ᱞᱤᱵᱷᱟᱹᱣ ᱠᱟᱜᱼᱟ᱾ ᱠᱟᱹᱢᱤ ᱞᱤᱧ ᱪᱟᱞᱟᱣ ᱞᱮᱱᱟ ᱵᱟᱥᱟ ᱠᱟᱹᱢᱤ, ᱡᱚᱲᱮᱥᱚᱨ ᱵᱟᱡᱟᱨ ᱥᱮᱫ᱾ ᱢᱤᱫᱴᱮᱡ ᱫᱤᱠᱩ ᱚᱲᱟᱜ ᱨᱮᱞᱮ ᱵᱟᱥᱟ ᱞᱮᱱᱟ, ᱩᱱᱠᱩᱣᱟᱜ ᱜᱮᱞᱮ ᱠᱟᱹᱢᱤᱭᱮᱫ ᱛᱟᱦᱮᱸᱜᱼᱟ᱾ ᱫᱟᱠᱟ ᱡᱚᱠᱷᱚᱱ ᱠᱚ ᱞᱩᱣᱟᱞᱮᱭᱟ, ᱫᱟᱠᱟ ᱠᱚ ᱞᱩᱣᱟᱞᱮᱭᱟ ᱥᱟᱺᱜᱤᱧ ᱧᱚᱜ ᱠᱷᱚᱡ, ᱫᱚᱠᱟ ᱞᱮᱠᱟ ᱵᱟᱠᱚ ᱡᱚᱴᱮᱫᱟ ᱚᱱᱟ ᱛᱷᱟᱹᱨᱤ᱾ ᱟᱪᱪᱷᱟ, ᱫᱟᱠᱟ ᱞᱩ ᱦᱩᱭ ᱠᱟᱛᱮ ᱟᱞᱮ ᱜᱮᱠᱚ ᱢᱮᱛᱟ ᱞᱮᱭᱟ, "ᱟᱹᱨᱩᱵ ᱟᱹᱜᱩᱭ ᱯᱮ᱾" ᱚᱱᱟ ᱟᱠᱚ ᱫᱚ ᱵᱮᱥ ᱫᱟᱜ ᱨᱮᱠᱚ ᱟᱹᱨᱩᱵᱟ, ᱟᱞᱮ ᱫᱚ ᱚᱱᱮ ᱡᱮ ᱞᱤᱞ ᱜᱮ ᱧᱮᱞᱚᱜ ᱫᱚ ᱯᱩᱠᱷᱨᱤ ᱫᱟᱜ, ᱦᱟᱹᱠᱩ ᱠᱚᱠᱚ ᱪᱟᱥ ᱠᱟᱠᱚ ᱫᱚ, ᱯᱩᱨᱟᱹ ᱞᱤᱞ ᱜᱮ ᱟᱹᱰᱤ ᱥᱮᱫᱟᱭ ᱠᱷᱚᱡ ᱧᱮᱞᱚᱜ ᱫᱚ, ᱚᱱᱟ ᱫᱟᱜ ᱨᱮᱠᱚ ᱟᱹᱨᱩᱵ ᱦᱚᱪᱚ ᱞᱮᱭᱟ᱾ ᱟᱹᱜᱩ ᱠᱟᱛᱮ ᱢᱤᱫ ᱠᱚᱬ ᱥᱮᱫ ᱨᱮᱠᱚ ᱢᱮᱛᱟ ᱞᱮᱭᱟ, "ᱚᱱᱛᱮ ᱨᱮ ᱫᱚᱦᱚᱭ ᱯᱮ᱾" ᱟᱠᱚ ᱫᱚ ᱚᱱᱟ ᱫᱚ ᱵᱟᱠᱚ ᱡᱚᱴᱮᱫᱟ᱾ ᱟᱨᱦᱚᱸ ᱠᱷᱟᱹᱡᱟᱹᱲᱤ ᱠᱚ ᱮᱢᱟ ᱞᱮᱭᱟ ᱥᱮᱛᱟᱜ, ᱟᱨᱦᱚᱸ ᱚᱱᱟ ᱛᱷᱟᱹᱨᱤ ᱠᱚ ᱢᱮᱛᱟ ᱞᱮᱭᱟ, "ᱟᱹᱜᱩᱭ ᱛᱟᱯᱮ ᱠᱷᱟᱹᱡᱟᱹᱲᱤ᱾" ᱪᱮᱛᱟᱱ ᱠᱷᱚᱡ ᱠᱚ ᱫᱩᱞ ᱟᱞᱮᱭᱟ ᱠᱷᱟᱹᱡᱟᱹᱲᱤ, ᱵᱩᱡᱷᱟᱹᱣ, ᱡᱮ ᱛᱤ ᱛᱮ ᱡᱚᱴᱮᱫ ᱯᱷᱚᱴᱮᱫ ᱥᱤᱥᱴᱮᱢ ᱵᱟᱝᱟ᱾ ᱱᱚᱜᱼᱚᱭ ᱱᱚᱝᱠᱟ ᱩᱛᱩ ᱠᱚᱦᱚᱸ ᱥᱟᱺᱜᱤᱧ ᱠᱷᱚᱡ ᱠᱚ ᱞᱩᱭᱟ, ᱯᱩᱨᱟᱹ ᱢᱮᱫ ᱛᱮ ᱱᱚᱝᱠᱟ᱾ ᱢᱤᱫ ᱦᱚᱲ ᱯᱟᱨᱟ ᱠᱟᱹᱴᱤᱡ ᱮ ᱵᱷᱤᱲᱟᱹᱣ ᱠᱮᱫ ᱛᱮᱠᱚ ᱢᱮᱛᱟ ᱫᱮᱭᱟ, ᱮᱜᱮᱨ ᱠᱮᱫᱮᱭᱟ ᱠᱚ, ᱵᱩᱡᱷᱟᱹᱣ᱾ ᱟᱫᱚ ᱟᱹᱰᱤ ᱫᱩᱠ ᱵᱩᱡᱷᱟᱹᱣᱮᱱᱟ᱾ ᱟᱨ ᱚᱱᱟ ᱛᱷᱟᱹᱨᱤ ᱠᱚᱦᱚᱸ ᱚᱠᱟ ᱞᱮᱠᱟᱱ ᱛᱷᱟᱹᱨᱤ ᱠᱟᱱᱟ, ᱚᱱᱟ ᱫᱚ ᱨᱟᱹᱯᱩᱫ ᱨᱟᱹᱯᱩᱫ ᱛᱷᱟᱹᱨᱤ, ᱢᱤᱢᱤᱫᱴᱟᱹᱝ ᱛᱷᱟᱹᱨᱤ ᱠᱚᱫᱚ ᱵᱷᱩᱜᱟᱹᱜ ᱠᱚᱜᱼᱟ, ᱵᱟᱠᱷᱟᱡ ᱪᱚᱠᱲᱮ ᱠᱚᱜᱼᱟ, ᱚᱱᱮ ᱚᱱᱠᱟᱱ ᱛᱷᱟᱹᱨᱤ ᱨᱮ᱾ ᱢᱮᱱᱠᱷᱟᱱ ᱟᱠᱚ ᱚᱲᱟᱜ ᱦᱚᱲ ᱠᱚ ᱡᱚᱢᱟ ᱪᱚᱨᱚᱠ ᱪᱤᱠᱟᱹᱲ ᱛᱷᱟᱹᱨᱤ ᱨᱮ᱾ ᱤᱧᱤᱧ ᱵᱷᱟᱹᱵᱤᱭᱟ ᱱᱩᱠᱩ ᱫᱚ ᱚᱱᱮ ᱚᱠᱟ ᱨᱤᱡᱮᱠᱴᱚᱜ ᱫᱚ ᱚᱱᱟ ᱛᱷᱟᱹᱨᱤ ᱠᱚᱠᱚ ᱫᱚᱦᱚ ᱡᱟᱣᱨᱟᱭᱟ᱾ ᱩᱱᱠᱩ ᱠᱚ ᱵᱟᱲᱟᱭᱟ ᱢᱩᱞᱤᱭᱟᱹ ᱠᱚᱣᱟ ᱵᱚᱱ ᱦᱟᱸᱜ ᱟᱹᱫᱤᱵᱟᱹᱥᱤ ᱦᱚᱲ, ᱩᱱᱠᱩ ᱫᱚ ᱱᱚᱣᱟ ᱠᱚᱨᱮ ᱠᱚ ᱡᱚᱢ ᱜᱮᱭᱟ, ᱩᱱᱠᱩ ᱫᱚ ᱵᱟᱠᱚ ᱵᱟᱪᱷᱟᱣᱟ᱾ ᱱᱮᱛᱟᱨ ᱦᱚᱸ, ᱟᱹᱰᱤ ᱫᱤᱱᱟᱜ ᱠᱟᱛᱷᱟ ᱫᱚ ᱵᱟᱝᱟ, ᱚᱱᱟ ᱫᱚ ᱤᱧᱟᱹᱜ ᱚᱝᱜᱮ ᱱᱤᱵᱷᱟᱹᱭ ᱠᱟᱛᱷᱟ᱾ ᱟᱨ ᱱᱤᱛ ᱡᱩᱜᱽ ᱡᱟᱦᱟᱸᱭ ᱠᱚ ᱠᱟᱹᱢᱤ ᱠᱚ ᱪᱟᱞᱟᱜ ᱠᱟᱱᱟ, ᱩᱱᱠᱩ ᱦᱚᱸ ᱠᱩᱞᱤ ᱠᱚᱵᱤᱱ, ᱡᱟᱦᱟᱸᱭ ᱵᱟᱥᱟ ᱠᱟᱹᱢᱤ ᱠᱚ ᱪᱟᱞᱟᱜ ᱠᱟᱱᱟ, ᱠᱩᱞᱤ ᱠᱚᱵᱤᱱ, ᱚᱠᱚᱭ ᱚᱲᱟᱜ ᱨᱮᱯᱮ ᱛᱟᱦᱮᱸ ᱠᱟᱱᱟ? ᱫᱤᱠᱩ ᱚᱲᱟᱜ ᱨᱮ᱾ ᱟᱪᱪᱷᱟ, ᱡᱚᱢᱟᱜ ᱚᱠᱟ ᱞᱮᱠᱟ ᱛᱟᱦᱮᱸ ᱠᱟᱱᱟ? ᱯᱟᱹᱛᱭᱟᱹᱜ ᱠᱟᱹᱱᱟᱹᱧ ᱡᱷᱚᱛᱚ ᱫᱤᱠᱩ ᱫᱚ ᱵᱟᱠᱚ ᱚᱱᱠᱟᱱᱟ, ᱢᱮᱱᱠᱷᱟᱱ ᱠᱤᱪᱷᱤ ᱫᱤᱠᱩ ᱫᱚ ᱱᱤᱛᱚᱜ ᱦᱚᱸ ᱢᱮᱱᱟᱜ ᱠᱚᱜᱮᱭᱟ, ᱚᱱᱠᱟ ᱠᱚ ᱠᱚᱨᱟᱣᱮᱫᱼᱟ᱾ ᱦᱳᱭ᱾ ᱦᱟᱨᱴ ᱴᱟᱪᱤᱝ ᱵᱷᱤᱰᱤᱭᱳ ᱠᱟᱱᱟ, ᱞᱤᱞᱢᱚᱱᱤ ᱢᱟᱨᱰᱤ ᱛᱟᱹᱠᱤᱱ ᱠᱤᱱ ᱞᱟᱹᱭ ᱠᱮᱜᱼᱟ᱾ ᱟᱹᱰᱤ ᱟᱹᱰᱤ ᱥᱟᱨᱦᱟᱣ᱾ ᱱᱚᱣᱟ ᱫᱚ ᱥᱟᱹᱨᱤ ᱜᱷᱚᱴᱚᱱᱟ ᱠᱟᱱᱟ, ᱱᱮᱛᱟᱨ ᱦᱚᱸ ᱢᱤᱢᱤᱫᱴᱮᱱ ᱡᱟᱭᱜᱟ ᱨᱮ ᱢᱮᱱᱟᱜ ᱜᱮᱭᱟ᱾ ᱟᱫᱚ ᱱᱚᱝᱠᱟᱱ ᱠᱚᱫᱚ ᱵᱟᱭ ᱴᱷᱤᱠ ᱠᱟᱱᱟ ᱮᱠᱪᱩᱭᱮᱞᱤ᱾ ᱟᱫᱚ ᱪᱮᱫ ᱵᱚᱱ ᱞᱟᱹᱭᱟ, ᱱᱚᱜᱼᱚᱭ ᱱᱚᱝᱠᱟ ᱟᱵᱚ ᱢᱟ ᱟᱹᱫᱤᱵᱟᱹᱥᱤ ᱦᱚᱲ ᱠᱟᱱᱟ ᱵᱚᱱ, ᱫᱤᱠᱩ ᱢᱟ ᱵᱟᱠᱚ ᱡᱚᱴᱮᱫ ᱵᱚᱱᱟ ᱟᱹᱰᱤᱜᱟᱱ, ᱚᱱᱟ ᱠᱷᱟᱹᱛᱤᱨ ᱤᱭᱟᱹ ᱦᱮᱱᱟᱜ ᱜᱮᱭᱟ᱾ ᱫᱤᱠᱩ ᱚᱲᱟᱜ ᱪᱟᱞᱟᱜ ᱢᱮ, ᱟᱨ ᱥᱟᱱᱛᱟᱲ ᱤᱭᱟᱹ ᱫᱤᱠᱩ ᱦᱚᱲ ᱦᱤᱡᱩᱜ ᱟᱭ ᱡᱟᱦᱟᱱᱟᱜ ᱠᱟᱹᱢᱤ ᱦᱚᱦᱚ ᱛᱟᱱᱟᱜ, ᱦᱤᱡᱩᱜ ᱟᱭ ᱚᱲᱟᱜ ᱵᱷᱤᱛᱤᱨ ᱨᱮ ᱵᱚᱞᱚ ᱜᱚᱫᱚᱜ ᱨᱮᱦᱚᱸ ᱪᱮᱫ ᱦᱚᱸ ᱵᱟᱢ ᱢᱮᱛᱟᱭ ᱠᱟᱱᱟ, ᱴᱷᱤᱠ ᱜᱮᱭᱟ, ᱩᱱᱤ ᱫᱚ ᱦᱟᱸᱜ ᱴᱷᱤᱠ ᱜᱮᱭᱟ᱾ ᱫᱤᱠᱩ ᱚᱲᱟᱜ, ᱵᱟᱵᱽᱬᱮ ᱚᱲᱟᱜ ᱛᱟᱱᱟᱜ ᱵᱟᱠᱷᱟᱡ ᱡᱟᱦᱟᱸᱭ ᱚᱲᱟᱜ ᱜᱮ ᱟᱯᱱᱟᱨ ᱪᱟᱞᱟᱜ ᱢᱮ ᱦᱚᱦᱚ, ᱩᱱᱤ ᱪᱤᱱᱦᱟᱹᱯ ᱠᱚᱜ ᱨᱮᱦᱚᱸᱭ, ᱪᱤᱱᱦᱟᱹᱯᱤᱡ ᱜᱮ᱾ ᱫᱷᱚᱨᱚ ᱡᱮ ᱨᱟᱦᱩᱞ ᱛᱟᱭ ᱧᱩᱛᱩᱢ, ᱨᱟᱦᱩᱞ, ᱢᱤᱫ ᱦᱚᱲᱮ ᱦᱚᱦᱚᱣᱟᱭ ᱠᱟᱱᱟ, "ᱨᱟᱦᱩᱞ ᱵᱷᱟᱭ, ᱮ ᱨᱟᱦᱩᱞ ᱵᱷᱟᱭ, ᱠᱚᱣᱟᱰᱮ ᱜᱚᱞᱚ, ᱚᱲᱟᱜ ᱠᱚ ᱵᱚᱞᱚᱱ ᱢᱮᱥᱮ᱾" ᱞᱟᱜᱟ ᱩᱰᱩᱠ ᱢᱮᱭᱟ ᱠᱚ ᱩᱱᱠᱩ ᱵᱟᱹᱦᱩ ᱠᱩᱲᱤ, "ᱚᱠᱟᱛᱮᱢ ᱵᱚᱞᱚ ᱦᱮᱡ ᱮᱱᱟ ᱥᱮ ᱵᱟᱝᱟ? ᱱᱟᱸᱰᱮᱢ ᱡᱚᱴᱮᱫ ᱠᱮᱜᱼᱟ, ᱦᱟᱸᱰᱮᱢ ᱡᱚᱴᱮᱫ ᱠᱮᱜᱼᱟ᱾" ᱩᱱᱠᱩ ᱠᱚᱲᱟ ᱫᱚᱧ ᱯᱟᱹᱛᱭᱟᱹᱜ ᱠᱟᱱᱟ ᱟᱢ ᱥᱟᱞᱟᱜ ᱯᱟᱹᱨᱣᱟᱹ ᱧᱩ ᱫᱚᱠᱚ ᱢᱮᱥᱟᱜᱼᱟ, ᱢᱮᱱᱠᱷᱟᱱ ᱟᱠᱚ ᱚᱲᱟᱜ ᱪᱟᱞᱟᱜ ᱢᱮ, ᱵᱟᱹᱦᱩ ᱠᱩᱲᱤ ᱵᱟᱠᱚ ᱡᱚᱴᱮᱫ ᱦᱚᱪᱚᱣᱟᱢᱟ᱾ ᱩᱱᱠᱩ ᱫᱚᱠᱚ ᱵᱷᱮᱜᱟᱨ ᱜᱮᱭᱟ, ᱩᱱᱠᱩ ᱮᱸᱜᱟᱛ ᱛᱮᱫ ᱠᱚ, ᱦᱟᱲᱟᱢ ᱵᱩᱲᱦᱤ ᱠᱚ ᱡᱟᱦᱟᱸᱭ ᱠᱚ ᱛᱟᱦᱮᱸ ᱠᱚᱜᱼᱟ, ᱩᱱᱠᱩ ᱴᱷᱮᱡ ᱱᱚᱣᱟ ᱱᱤᱭᱚᱢ ᱦᱮᱱᱟᱜᱼᱟ᱾ ᱩᱱᱠᱩ ᱴᱷᱮᱡ ᱪᱮᱫ ᱪᱮᱫ ᱛᱮ ᱟᱠᱚᱨᱮᱱ ᱱᱟᱹᱠᱩ ᱨᱮᱱ ᱠᱚᱲᱟ ᱠᱚᱨᱮᱱ ᱵᱟᱹᱦᱩ ᱦᱚᱸᱠᱚ ᱪᱮᱫᱚᱜ ᱠᱟᱱᱟ᱾ ᱠᱚᱲᱟ ᱫᱚᱭ ᱢᱮᱥᱟᱜᱼᱟᱭ, ᱠᱤᱱᱛᱩ ᱦᱟᱹᱱᱠᱩ ᱫᱚ ᱵᱟᱠᱚ ᱢᱮᱥᱟ ᱫᱟᱲᱮᱭᱟᱜᱼᱟ᱾ ᱟᱞᱮ ᱟᱹᱛᱩ ᱠᱚᱨᱮ ᱦᱚᱸ ᱠᱤᱪᱷᱩ ᱜᱟᱱ ᱩᱱᱠᱩ ᱮᱴᱟᱜ ᱩᱱᱠᱩ ᱯᱟᱛᱨᱚ ᱠᱟᱥᱴ ᱯᱮᱲᱮ ᱢᱮᱱᱟᱜ ᱠᱟᱜ ᱠᱚᱣᱟ, ᱩᱱᱠᱩ ᱫᱚ ᱩᱱᱠᱩᱣᱟᱜ ᱦᱚᱸ ᱥᱤᱥᱴᱮᱢ ᱚᱱᱠᱟ ᱜᱮ᱾ ᱩᱱᱠᱩ ᱠᱚ ᱦᱤᱡᱩᱜᱼᱟ ᱥᱟᱱᱛᱟᱲ ᱚᱲᱟᱜ, ᱩᱱᱠᱩ ᱫᱚᱭ ᱫᱩᱲᱩᱵ ᱟᱭ, ᱡᱚᱢᱟᱭ, ᱴᱷᱤᱠ ᱜᱮᱢ ᱵᱩᱡᱷᱟᱹᱣᱟ᱾ ᱫᱩᱲᱩᱵ ᱟᱭ, ᱡᱚᱢᱟᱭ, ᱡᱚᱢ ᱢᱟ ᱵᱟᱠᱚ ᱡᱚᱢᱟ ᱛᱤᱥ ᱨᱮᱦᱚᱸ, ᱫᱩᱲᱩᱵ ᱟᱭ ᱠᱤ ᱚᱲᱟᱜ ᱵᱷᱤᱛᱤᱨ ᱨᱮ ᱵᱚᱞᱚ ᱜᱚᱫᱚᱜ ᱟᱭ, ᱚᱱᱟ ᱫᱚ ᱦᱟᱸᱜ ᱴᱷᱤᱠ ᱜᱮᱭᱟ᱾ ᱟᱠᱚ ᱚᱲᱟᱜ ᱵᱚᱞᱚ ᱜᱚᱫᱚᱜ ᱢᱮ ᱥᱮ, ᱞᱟᱜᱟ ᱨᱩᱣᱟᱹᱲ ᱢᱮᱭᱟᱭ, ᱪᱮᱫ ᱦᱚᱸ ᱵᱟᱭ ᱡᱚᱴᱮᱫ ᱦᱚᱪᱚᱣᱟᱢᱟ᱾ ᱛᱚ ᱱᱚᱜᱼᱚᱭ ᱱᱚᱝᱠᱟ ᱪᱷᱟᱹᱛᱤᱠᱟᱜ ᱟᱵᱚ ᱪᱮᱛᱟᱱ ᱨᱮ ᱟᱹᱰᱤᱜᱟᱱ ᱚᱱᱟ ᱜᱷᱨᱚᱬᱟ ᱵᱷᱟᱵᱽ ᱫᱚ ᱢᱮᱱᱟᱜ ᱜᱮᱭᱟ ᱱᱤᱛ ᱦᱚᱸ᱾ ᱚᱱᱟ ᱫᱚ ᱵᱟᱵᱚᱱ ᱯᱟᱹᱛᱭᱟᱹᱣ ᱫᱟᱲᱮᱭᱟᱜᱼᱟ ᱡᱮ ᱵᱚᱱ ᱞᱟᱹᱭᱟ ᱵᱟᱝᱟ ᱚᱱᱟ ᱫᱚ ᱵᱟᱹᱱᱩᱜ ᱠᱟᱜᱼᱟ, ᱚᱱᱠᱟᱱ ᱠᱟᱛᱷᱟ ᱫᱚ ᱵᱟᱝᱟ, ᱥᱟᱹᱨᱤ ᱠᱟᱛᱷᱟ ᱜᱮ᱾ ᱟᱪᱪᱷᱟ, ᱢᱟᱥᱮ ᱵᱤᱴᱤ, ᱢᱩᱪᱟᱹᱫ ᱨᱮ ᱠᱟᱹᱴᱤᱡ ᱞᱟᱝ ᱨᱚᱲ ᱦᱚᱪᱚᱭᱟ, ᱚᱱᱟ ᱠᱞᱤᱭᱟᱨ ᱧᱚᱜ ᱢᱮ ᱠᱟᱹᱴᱤᱡ, ᱱᱟᱥᱮᱱᱟᱜ ᱠᱟᱹᱴᱤᱡ ᱚᱱᱟ ᱠᱟᱹᱴᱤᱡ ᱡᱷᱟᱯᱥᱟ ᱧᱚᱜᱚᱜ ᱠᱟᱱᱟ᱾ ᱟᱪᱪᱷᱟ, ᱴᱷᱤᱠ ᱜᱮᱭᱟ ᱵᱤᱴᱤ, ᱟᱫᱚ ᱛᱮᱦᱮᱧᱟᱜ ᱠᱚᱢᱮᱱᱴ ᱯᱟᱲᱦᱟᱣ ᱫᱚ ᱱᱚᱛᱮ ᱨᱮᱜᱮ ᱵᱚᱱ ᱢᱩᱪᱟᱹᱫᱟ ᱥᱮ ᱵᱟᱝᱟ? ᱟᱢᱜᱮ ᱱᱚᱰᱮ ᱛᱤᱸᱜᱩ ᱠᱟᱛᱮᱫ ᱠᱟᱹᱴᱤᱡ ᱨᱚᱲ ᱧᱚᱜ ᱢᱮ ᱫᱚ, ᱥᱩᱨ ᱠᱷᱚᱡ, ᱥᱩᱨ ᱪᱟᱞᱟᱜ ᱢᱮ᱾ ᱱᱚᱰᱮ ᱠᱷᱚᱡ ᱢᱮᱛᱟ ᱠᱚᱢ, ᱡᱚᱦᱟᱨ ᱜᱮ ᱥᱟᱱᱟᱢ ᱠᱚ᱾ ᱡᱚᱦᱟᱨ ᱜᱮ᱾ ᱦᱳᱭ, ᱟᱫᱚ ᱛᱮᱦᱮᱧᱟᱜ 115 ᱮᱯᱤᱥᱳᱰ ᱫᱚ ᱱᱤᱝᱠᱟᱹ ᱜᱮ᱾ ᱞᱟᱹᱭ ᱢᱮ᱾ ᱞᱟᱹᱭ ᱢᱮ᱾ ᱱᱤᱝᱠᱟᱹ ᱜᱮ, ᱞᱟᱹᱭ ᱢᱮ, ᱱᱤᱝᱠᱟᱹ ᱜᱮ᱾ ᱟᱨᱦᱚᱸ ᱜᱟᱞᱢᱟᱨᱟᱣ ᱢᱮ ᱚᱸᱰᱮ᱾ ᱱᱤᱝᱠᱟᱹ ᱜᱮ, ᱦᱳᱭ᱾ ᱟᱫᱚ ᱤᱧ ᱫᱚ ᱛᱮᱦᱮᱧ ᱫᱚ ᱵᱤᱫᱟᱹᱭ ᱤᱢᱟᱹᱧ ᱯᱮ, ᱟᱨᱦᱚᱸ ᱛᱤᱥ ᱵᱚᱱ ᱧᱮᱯᱮᱞᱟ, ᱜᱮᱨᱮᱱᱴᱤ ᱵᱟᱹᱱᱩᱜᱼᱟ᱾ ᱵᱤᱫᱟᱹᱭ ᱤᱢᱟᱹᱧ ᱯᱮ, ᱵᱟᱭ ᱵᱟᱭᱟᱹᱧ ᱯᱮ, ᱢᱮᱛᱟ ᱠᱚᱢ᱾ ᱵᱟᱭ ᱵᱟᱭ᱾ ᱦᱟᱱᱛᱮ ᱠᱚᱭᱚᱜ ᱠᱟᱛᱮ᱾ ᱦᱟᱱᱛᱮ ᱠᱚᱭᱚᱜ ᱠᱟᱛᱮ ᱵᱟᱭ ᱵᱟᱭᱟᱹᱧ ᱯᱮ᱾ ᱵᱟᱭ ᱵᱟᱭ᱾ ᱥᱩᱨ ᱠᱷᱚᱡ᱾ ᱵᱟᱭ ᱵᱟᱭ᱾ ᱚᱱᱟ ᱚᱸᱰᱮ ᱪᱚᱜ ᱦᱚᱴᱚᱣᱟᱜ ᱢᱮᱥᱮ᱾ ᱥᱩᱨ ᱠᱷᱚᱡ᱾ ᱦᱮᱸ, ᱪᱚᱜ ᱠᱮᱜ ᱟᱢ, ᱦᱤᱡᱩᱜ ᱢᱮ᱾ ᱦᱮᱸ, ᱠᱩᱥᱤᱭᱮᱱᱟ ᱠᱚ᱾ ᱱᱚᱝᱠᱟ ᱜᱮ ᱫᱩᱞᱟᱹᱲ ᱤᱢᱟᱹᱧ ᱯᱮ, ᱦᱮᱸ, ᱱᱚᱝᱠᱟ ᱜᱮ ᱮᱢ ᱫᱩᱞᱟᱹᱲ, ᱱᱚᱝᱠᱟ ᱛᱤ ᱟᱛᱟᱝ ᱢᱮ᱾ ᱱᱚᱝᱠᱟ ᱜᱮ᱾ ᱵᱟᱨ ᱛᱤ ᱛᱮ ᱟᱛᱟᱝ, ᱚᱸᱰᱮ ᱥᱩᱨ ᱨᱮ ᱪᱟᱞᱟᱜᱼᱟᱭ᱾ ᱦᱳᱭ, ᱱᱚᱝᱠᱟ ᱜᱮ ᱫᱩᱞᱟᱹᱲ ᱤᱢᱟᱹᱧ ᱯᱮ ᱤᱧ ᱫᱚ, ᱦᱮᱸ᱾ ᱦᱳᱭ᱾ ᱤᱢᱟᱹᱧ ᱯᱮ᱾ ᱤᱢᱟᱹᱧ ᱯᱮ᱾ ᱤᱢᱟᱹᱧ᱾ ᱦᱳᱭ, ᱦᱤᱡᱩᱜ᱾ ᱦᱤᱡᱩᱜ᱾ ᱟᱢ ᱦᱤᱡᱩᱜ ᱢᱮ, ᱚᱸᱰᱮ ᱦᱤᱡᱩᱜ ᱫᱚ ᱟᱨᱚ ᱚᱠᱚᱭ ᱟᱠᱚᱢ ᱢᱮᱛᱟ ᱠᱚ ᱠᱟᱱᱟ᱾ ᱡᱟᱦᱟᱱᱟᱜ ᱜᱤᱧ ᱢᱮᱛᱟᱢᱟ, ᱚᱱᱟ ᱜᱮᱢ ᱨᱚᱲ ᱨᱩᱣᱟᱹᱲᱟ᱾ ᱟᱢ ᱫᱚ ᱠᱷᱟᱹᱞᱤ᱾ ᱟᱪᱪᱷᱟ, ᱦᱚᱸ, ᱤᱱᱟᱹᱜ ᱜᱮᱵᱚᱱ ᱪᱟᱵᱟ ᱞᱮᱜᱮ ᱫᱮ᱾ ᱴᱷᱤᱠ ᱜᱮᱭᱟ, ᱦᱮᱸ᱾ ᱢᱟ ᱮᱱᱠᱷᱟᱱ ᱱᱚᱣᱟ ᱵᱷᱤᱰᱤᱭᱳ ᱫᱚ ᱱᱚᱛᱮ ᱨᱮᱜᱮ ᱞᱮ ᱢᱩᱪᱟᱹᱫ ᱠᱮᱜᱼᱟ᱾ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱟᱞᱮ ᱯᱮ ᱦᱚᱲ ᱯᱟᱦᱴᱟ ᱠᱷᱚᱱ ᱜᱚᱰ ᱡᱚᱦᱟᱨ᱾